ᱜᱳᱰᱰᱟ ᱨᱮᱱ ᱰᱤᱮᱥᱯᱤ, ᱜᱳᱰᱰᱟ ᱮᱥᱯᱤ ᱟᱨ ᱰᱤᱡᱤᱯᱤ, ᱟᱨ ᱚᱱᱟ ᱥᱟᱞᱟᱜ ᱛᱮ ᱡᱮᱮᱢᱮᱢ ᱯᱟᱨᱴᱤ ᱨᱮᱱ ᱯᱚᱝᱠᱚᱡᱽ ᱢᱤᱥᱨᱟ, ᱚᱱᱟ ᱥᱟᱞᱟᱜ ᱛᱮ ᱦᱮᱢᱚᱱᱛ ᱥᱚᱨᱮᱱ, ᱱᱩᱠᱩᱣᱟᱜ ᱜᱷᱟᱴ ᱥᱟᱴ ᱢᱤᱞᱟᱹᱣ ᱢᱮᱱᱟᱜᱼᱟ᱾ ᱟᱨ ᱱᱩᱠᱩᱣᱟᱜ ᱤᱥᱟᱨᱟ ᱛᱮᱜᱮ ᱥᱩᱨᱡᱚ ᱱᱟᱨᱟᱭᱚᱱ ᱦᱟᱸᱥᱫᱟ ᱫᱚ ᱱᱩᱭ ᱠᱚ ᱜᱚᱡ ᱠᱮᱫᱮᱭᱟ, ᱤᱱᱠᱟᱣᱩᱱᱴᱟᱨ ᱟᱠᱚ ᱠᱚ ᱞᱟᱹᱭᱮᱫ ᱠᱟᱱᱟ, ᱠᱟᱨᱮᱱᱴ ᱮ ᱥᱚᱨᱴ ᱠᱟᱛᱮ ᱠᱚ ᱜᱚᱡ ᱴᱷᱤᱠ ᱠᱮᱫᱮᱭᱟ, ᱤᱱᱟᱹ ᱠᱮ ᱵᱟᱫ ᱩᱱᱤ ᱠᱚ ᱜᱩᱞᱤ ᱟᱠᱟᱫᱮᱭᱟ᱾ ᱡᱟᱦᱟᱸ ᱛᱤᱱᱟᱹᱜ ᱥᱟᱱᱛᱟᱲ ᱯᱟᱨᱜᱟᱱᱟ ᱴᱚᱴᱷᱟ ᱨᱮᱱ ᱦᱚᱲ ᱥᱮ ᱡᱷᱟᱲᱠᱷᱚᱸᱰ ᱫᱤᱥᱚᱢ ᱨᱮᱱ ᱱᱮᱛᱟ ᱜᱮ ᱵᱟᱠᱚ ᱩᱨᱩᱢ ᱫᱟᱲᱮᱭᱟᱜ ᱠᱚᱣᱟ ᱱᱤᱛ ᱫᱷᱟᱹᱵᱤᱡ ᱛᱮ᱾ ᱡᱟᱨ ᱯᱷᱚᱞᱮ ᱛᱮᱦᱮᱧ ᱡᱷᱟᱲᱠᱷᱚᱸᱰ ᱫᱤᱥᱚᱢ ᱨᱮᱫᱚ ᱛᱮᱦᱮᱧ ᱟᱵᱚᱨᱮᱱ ᱟᱹᱫᱤᱵᱟᱹᱥᱤ ᱥᱤᱢ, ᱥᱩᱠᱨᱤ, ᱢᱮᱨᱚᱢ, ᱵᱷᱤᱰᱤ ᱞᱮᱠᱟ ᱢᱟᱲᱟᱝ ᱤᱧ ᱞᱟᱹᱭ ᱠᱮᱫ ᱞᱮᱠᱟ, ᱟᱠᱚ ᱱᱤᱛᱚᱜ ᱠᱚ ᱵᱚᱸᱜᱟ ᱦᱚᱪᱚᱜ ᱠᱟᱱᱟ, ᱫᱟᱲᱮ ᱦᱚᱪᱚᱜ ᱠᱟᱱᱟ᱾ ᱡᱟᱢᱛᱟᱲᱟ ᱮᱨᱤᱭᱟ ᱨᱮ ᱡᱟᱦᱟᱸᱭ ᱟᱹᱫᱤᱵᱟᱹᱥᱤ ᱥᱟᱱᱛᱟᱲ ᱠᱩᱲᱤ ᱰᱟᱹᱵᱽᱨᱟᱹᱜ ᱮ ᱪᱟᱞᱟᱣ ᱞᱮᱱᱟ, ᱚᱸᱰᱮ ᱩᱱᱤ ᱟᱱᱥᱟᱨᱤ ᱦᱚᱲ, ᱢᱩᱥᱞᱤᱢ ᱠᱚᱢᱩᱱᱤᱴᱤ, ᱩᱱᱤ ᱫᱷᱚᱨᱥᱚᱱ ᱨᱮᱱᱟᱜ ᱴᱟᱨᱜᱮᱴ ᱠᱮᱫᱟ ᱥᱮ ᱫᱷᱚᱨᱥᱚᱱ ᱞᱮᱫᱮᱭᱟ᱾ ᱟᱛᱳ ᱨᱮᱱ ᱦᱚᱲ ᱴᱷᱮᱱ ᱞᱟᱹᱭ ᱞᱮᱫᱟ, ᱩᱱᱤ ᱢᱩᱥᱞᱤᱢ ᱠᱚ ᱫᱟᱞ ᱠᱮᱫᱮᱭᱟ, ᱡᱚᱱᱚᱛᱟ ᱫᱟᱞ ᱟᱛᱮ ᱛᱮ ᱜᱚᱡ ᱮᱱᱟ᱾ ᱮᱱᱠᱷᱟᱱ ᱱᱩᱭ ᱤᱨᱯᱷᱟᱱ ᱟᱱᱥᱟᱨᱤ, ᱡᱟᱦᱟᱸᱭ ᱫᱚ ᱛᱮᱦᱮᱧ ᱥᱟᱥᱛᱷᱚ ᱢᱚᱱᱛᱨᱤ ᱢᱮᱱᱟᱭᱟ, ᱩᱱᱤᱭ ᱰᱤᱢᱟᱱᱰ ᱠᱮᱫᱟ, ᱚᱱᱟ ᱞᱟᱹᱜᱤᱫ ᱫᱚ ᱟᱭᱤᱱ ᱢᱮᱱᱟᱜᱼᱟ, ᱯᱨᱚᱥᱟᱥᱚᱱ ᱢᱮᱱᱟᱜ ᱠᱚᱣᱟ, ᱚᱱᱟ ᱫᱚᱠᱚ ᱜᱚᱡᱮᱭᱟ᱾ ᱚᱱᱟ ᱯᱚᱨᱤᱵᱟᱨ ᱨᱮ 2 ᱞᱟᱠᱷ ᱴᱟᱠᱟᱭ ᱮᱢᱟ ᱠᱚᱣᱟ ᱟᱨ ᱚᱱᱟ ᱯᱚᱨᱤᱵᱟᱨ ᱨᱮ ᱱᱚᱠᱨᱤᱭ ᱮᱢᱟ ᱠᱚᱣᱟ᱾ ᱡᱷᱟᱲᱠᱷᱚᱸᱰ ᱥᱟᱱᱛᱟᱞ ᱯᱟᱨᱜᱟᱱᱟ ᱨᱮ ᱡᱩᱫᱤ ᱥᱟᱱᱛᱟᱞ ᱟᱹᱫᱤᱵᱟᱹᱥᱤ ᱠᱚ ᱡᱩᱫᱤ ᱵᱟᱠᱚ ᱛᱟᱦᱮᱱᱟ, ᱮᱱᱠᱷᱟᱱ ᱟᱢᱟᱜ ᱠᱩᱨᱥᱤ ᱟᱢ ᱦᱚᱸ ᱵᱟᱢ ᱛᱟᱦᱮᱱᱟ, ᱟᱢ ᱦᱚᱸᱢ ᱪᱟᱵᱟᱜᱼᱟ᱾ ᱡᱟᱦᱟᱸᱭ ᱡᱩᱫᱤ ᱱᱚᱝᱠᱟᱱ ᱠᱨᱤᱢᱤᱱᱟᱞ ᱠᱟᱱᱟᱭ, ᱛᱟᱦᱚᱞᱮ ᱩᱱᱤ ᱢᱟᱠᱚ ᱦᱟᱛ ᱠᱟᱲᱤᱭᱮᱭᱟ, ᱥᱤᱠᱲᱤ ᱠᱚ ᱢᱟᱨᱟᱣᱮᱭᱟ᱾ ᱡᱩᱫᱤ ᱡᱟᱡᱽ ᱞᱟᱹᱜᱤᱫ ᱪᱟᱞᱟᱜ ᱠᱷᱟᱱ 24 ᱜᱷᱚᱱᱴᱟ ᱵᱷᱤᱛᱨᱤ ᱠᱳᱨᱴ ᱨᱮ ᱯᱮᱥᱮ ᱦᱩᱭᱩᱜᱼᱟ, ᱠᱳᱨᱴ ᱠᱷᱚᱱ ᱚᱰᱟᱨ ᱦᱟᱛᱟᱣ ᱦᱩᱭᱩᱜᱼᱟ ᱤᱱଭᱮᱥᱴᱤᱜᱮᱥᱚᱱ ᱞᱟᱹᱜᱤᱫ ᱫᱚ, ᱤᱱᱠᱩᱣᱟᱨᱤ ᱞᱟᱹᱜᱤᱫ ᱫᱚ᱾ ᱜᱳᱰᱰᱟ ᱮᱥᱯᱤ ᱜᱮ ᱟᱡ ᱜᱮ ᱠᱳᱨᱴ ᱮ ᱦᱩᱭᱮᱱᱟ, ᱯᱚᱝᱠᱚᱡᱽ ᱢᱤᱥᱨᱟ ᱟᱡ ᱜᱮ ᱥᱩᱯᱨᱤᱢ ᱠᱳᱨᱴ ᱮ ᱦᱩᱭᱮᱱᱟ, ᱦᱮᱢᱚᱱᱛ ᱥᱚᱨᱮᱱ ᱟᱡ ᱜᱮ ᱥᱩᱯᱨᱤᱢ ᱠᱳᱨᱴ ᱮ ᱦᱩᱭᱮᱱᱟ᱾ ᱩᱱᱠᱩ ᱠᱳᱨᱴ ᱠᱚ ᱥᱮᱴᱮᱨ ᱞᱮᱫᱮ ᱜᱮᱭᱟ, ᱨᱤᱢᱟᱱᱰ ᱠᱚ ᱫᱚᱦᱚ ᱟᱠᱟᱫᱮᱭᱟ, ᱨᱤᱢᱟᱱᱰ ᱠᱳᱨᱴ ᱠᱷᱚᱱ ᱦᱟᱛᱟᱣ ᱠᱟᱫᱟ ᱵᱟᱝᱜᱮ᱾ ᱱᱩᱠᱩ ᱠᱚ ᱟᱹᱜᱩ ᱟᱠᱟᱫᱮᱭᱟ ᱫᱚᱥᱟᱨ ᱦᱤᱞᱳᱜ 11 ᱛᱟᱹᱨᱤᱠᱷ, ᱱᱩᱠᱩ ᱧᱤᱫᱟᱹ ᱠᱚ ᱤᱫᱤ ᱟᱠᱟᱫᱮᱭᱟ᱾ ᱪᱮᱱᱮᱞ ᱵᱟᱯᱮ ᱥᱟᱵᱥᱠᱨᱟᱭᱤᱵ ᱠᱟᱜ, ᱥᱟᱵᱥᱠᱨᱟᱭᱤᱵ ᱛᱟᱵᱚᱱ ᱯᱮ, ᱛᱟᱠᱤ ᱱᱚᱣᱟ ᱪᱮᱱᱮᱞ ᱨᱮᱭᱟᱜ ᱵᱷᱤᱰᱤᱭᱳ ᱟᱯᱞᱳᱰ ᱥᱟᱶᱛᱮ ᱟᱯᱮ ᱴᱷᱮᱱ ᱥᱮᱴᱮᱨᱚᱜᱼᱟ᱾ ᱡᱚᱦᱟᱨ ᱜᱮ, ᱥᱟᱨ ᱥᱟᱹᱜᱩᱱ ᱢᱤᱰᱤᱭᱟ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱟᱨ ᱤᱧ ᱥᱩᱢᱚᱱ ᱴᱩᱰᱩ, ᱥᱟᱶᱛᱮ ᱦᱮᱱᱟᱭᱟ ᱜᱚᱢᱠᱮ, ᱩᱱᱤᱭᱟᱜ ᱟᱭᱟᱜ ᱩᱯᱨᱩᱢ ᱟᱭᱟᱜ ᱢᱚᱪᱟ ᱠᱷᱚᱱ ᱜᱮᱵᱚᱱ ᱟᱸᱡᱚᱢ ᱠᱟᱜ ᱜᱮ᱾ ᱴᱷᱤᱠ ᱜᱮᱭᱟ, ᱢᱟ ᱥᱟᱱᱟᱢ ᱠᱚ ᱡᱚᱦᱟᱨ᱾ ᱤᱧᱟᱹᱜ ᱧᱩᱛᱩᱢ ᱢᱚᱱᱳᱡᱽ ᱫᱟ, ᱟᱹᱫᱤᱵᱟᱹᱥᱤ ᱥᱮᱸᱜᱮᱞ ᱚᱵᱷᱤᱡᱟᱱ ᱩᱛᱛᱚᱨ ᱵᱚᱝᱜᱚ ᱡᱳᱱᱟᱞ ᱯᱨᱮᱥᱤᱰᱮᱱᱴ ᱞᱮᱠᱟᱛᱮ ᱤᱧᱤᱧ ᱠᱟᱹᱢᱤᱭᱮᱫ ᱛᱟᱵᱚᱱᱟ᱾ ᱴᱷᱤᱠ ᱜᱮᱭᱟ, ᱡᱟᱦᱟᱸ ᱵᱚᱱ ᱧᱮᱞᱟ ᱱᱤᱛᱚᱜ ᱥᱳᱥᱟᱞ ᱢᱤᱰᱤᱭᱟ ᱠᱚᱨᱮ ᱟᱹᱰᱤ ᱨᱟᱸᱜᱟᱣ ᱢᱤᱫᱴᱮᱡ ᱵᱷᱤᱰᱤᱭᱳ ᱵᱷᱟᱭᱨᱟᱞᱚᱜ ᱠᱟᱱᱟ, ᱡᱟᱦᱟᱸ ᱫᱚ ᱡᱷᱟᱲᱠᱷᱚᱸᱰ ᱫᱤᱥᱚᱢ ᱨᱮᱭᱟᱜ ᱠᱟᱱᱟ᱾ ᱢᱤᱫᱴᱮᱱ ᱥᱩᱨᱭᱚ ᱱᱟᱨᱟᱭᱚᱱ ᱢᱩᱨᱢᱩ ᱦᱟᱸᱥᱫᱟ᱾ ᱦᱟᱸᱥᱫᱟᱜ ᱠᱟᱱᱟᱭ᱾ ᱩᱱᱤ ᱡᱟᱦᱟᱸ ᱠᱚ, ᱢᱟᱱᱮ ᱩᱱᱠᱩ ᱠᱚ ᱢᱮᱛᱟᱜᱼᱟ ᱤᱱᱠᱟᱣᱩᱱᱴᱟᱨ ᱠᱟᱛᱮ ᱠᱚ ᱜᱚᱡ ᱟᱠᱟᱫᱮᱭᱟ᱾ ᱟᱹᱰᱤ ᱜᱟᱱ ᱵᱷᱤᱰᱤᱭᱳ ᱠᱚᱨᱮ ᱧᱮᱞ ᱠᱟᱜ ᱜᱮᱭᱟ, ᱤᱧ ᱫᱚ ᱤᱭᱟᱹ ᱠᱟᱛᱮ ᱫᱚ ᱵᱟᱹᱧ ᱞᱟᱹᱭᱫᱟ ᱦᱟᱸᱜ, ᱰᱤᱴᱮᱞᱥ ᱠᱟᱛᱮ ᱫᱚ᱾ ᱚᱱᱟ ᱠᱷᱚᱵᱚᱨ ᱧᱮᱞ ᱠᱟᱛᱮ ᱟᱢ ᱪᱮᱫ ᱞᱮᱠᱟᱢ ᱵᱩᱡᱷᱟᱹᱣ ᱠᱟᱜᱼᱟ? ᱫᱮᱠᱷᱚ, ᱧᱮᱞ ᱯᱮ, ᱛᱮᱦᱮᱧ ᱱᱤᱭᱟᱹ ᱟᱹᱰᱤ ᱫᱩᱨᱵᱷᱟᱜᱽᱜᱚ ᱨᱮᱱᱟᱜ ᱵᱤᱥᱚᱭ ᱠᱟᱱᱟ᱾ ᱯᱩᱨᱟᱹ ᱫᱷᱟᱹᱨᱛᱤ ᱨᱮᱱ ᱟᱹᱫᱤᱵᱟᱹᱥᱤ ᱥᱟᱱᱛᱟᱲ ᱠᱚᱠᱚ ᱵᱟᱰᱟᱭᱟ ᱡᱷᱟᱲᱠᱷᱚᱸᱰ ᱫᱤᱥᱚᱢ ᱫᱚ ᱟᱹᱫᱤᱵᱟᱹᱥᱤ ᱜᱟᱲ ᱠᱟᱱᱟ, ᱤᱱ ᱵᱚᱨᱚ ᱠᱟᱱ ᱛᱟᱵᱚᱱᱟ, ᱟᱵᱚᱣᱟᱜ ᱵᱩᱴᱟᱹ ᱠᱟᱱᱟ᱾ ᱢᱮᱱᱠᱷᱟᱱ ᱫᱩᱨᱵᱷᱟᱜᱽᱜᱚ ᱨᱮᱱᱟᱜ ᱵᱤᱥᱚᱭ ᱡᱮ ᱚᱱᱟ ᱡᱷᱟᱲᱠᱷᱚᱸᱰ ᱫᱤᱥᱚᱢ ᱨᱮᱜᱮ ᱛᱮᱦᱮᱧ ᱡᱷᱟᱲᱠᱷᱚᱸᱰ ᱨᱮᱱ ᱟᱹᱫᱤᱵᱟᱹᱥᱤ ᱥᱟᱱᱛᱟᱲ ᱟᱹᱫᱤᱵᱟᱹᱥᱤ ᱠᱚ ᱥᱤᱢ, ᱥᱩᱠᱨᱤ, ᱢᱮᱨᱚᱢ ᱞᱮᱠᱟ ᱠᱚ ᱵᱩᱞᱤ ᱚᱪᱚᱜ ᱠᱟᱱᱟ᱾ ᱯᱟᱴᱟ ᱞᱮᱠᱟ ᱠᱚ ᱜᱚᱡ ᱦᱚᱪᱚᱜ ᱠᱟᱱᱟ, ᱥᱤᱢ ᱞᱮᱠᱟ ᱠᱚ ᱜᱚᱡ ᱦᱚᱪᱚᱜ ᱠᱟᱱᱟ, ᱢᱤᱫ ᱞᱮᱠᱟᱛᱮ ᱵᱚᱞᱤᱫᱟᱱ, ᱵᱚᱞᱤᱭᱮᱫ ᱠᱚᱣᱟ ᱠᱚ᱾ ᱟᱹᱰᱤ ᱜᱟᱱ ᱥᱚᱢᱚᱭ ᱱᱩᱠᱩ ᱠᱚ ᱢᱮᱱᱟ, ᱡᱟᱦᱟᱸ ᱵᱤᱡᱮᱯᱤ ᱥᱚᱨᱠᱟᱨ ᱮ ᱛᱟᱦᱮᱸ ᱠᱟᱱᱟ, ᱩᱱᱤ ᱫᱚ ᱵᱚᱞᱮ ᱟᱹᱫᱤᱵᱟᱹᱥᱤ ᱵᱤᱨᱳᱫᱷᱤ ᱥᱚᱨᱠᱟᱨ ᱠᱟᱱᱟ᱾ ᱟᱨ ᱱᱚᱰᱮ ᱱᱤᱛᱚᱜ ᱢᱟ ᱟᱵᱚ ᱡᱷᱟᱲᱠᱷᱚᱸᱰ ᱫᱤᱥᱚᱢ ᱨᱮ ᱟᱵᱚ ᱥᱟᱱᱛᱟᱲ ᱥᱚᱨᱠᱟᱨ ᱜᱮ ᱢᱮᱱᱟᱭᱟ, ᱡᱟᱦᱟᱸ ᱦᱮᱢᱚᱱᱛᱚ ᱥᱚᱨᱮᱱ, ᱡᱮᱮᱢᱮᱢ ᱯᱟᱨᱴᱤ ᱠᱷᱚᱱ᱾ ᱢᱮᱱᱠᱷᱟᱱ ᱱᱚᱣᱟ ᱥᱚᱢᱚᱭ ᱨᱮ ᱚᱠᱟ ᱞᱮᱠᱟᱨᱮ ᱱᱚᱣᱟ ᱱᱚᱝᱠᱟ ᱦᱩᱭᱩᱜ ᱠᱟᱱᱟ? ᱱᱚᱣᱟ ᱦᱳᱭ, ᱱᱚᱣᱟ ᱟᱵᱚ ᱵᱚᱱ ᱧᱮᱞ ᱢᱟ, ᱱᱚᱣᱟ ᱵᱚᱱ ᱧᱮᱞ ᱢᱟ ᱡᱮ ᱟᱵᱚᱨᱮᱱ ᱡᱟᱦᱟᱸ ᱛᱤᱱᱟᱹᱜ ᱥᱟᱱᱛᱟᱲ ᱯᱟᱨᱜᱟᱱᱟ ᱴᱚᱴᱷᱟ ᱨᱮᱱ ᱦᱚᱲ ᱥᱮ ᱡᱷᱟᱲᱠᱷᱚᱸᱰ ᱫᱤᱥᱚᱢ ᱨᱮᱱ ᱱᱮᱛᱟ ᱜᱮ ᱵᱟᱠᱚ ᱩᱨᱩᱢ ᱫᱟᱲᱮᱭᱟᱜ ᱠᱚᱣᱟ ᱱᱤᱛ ᱫᱷᱟᱹᱵᱤᱡ ᱛᱮ᱾ ᱡᱟᱨ ᱯᱷᱚᱞᱮ ᱛᱮᱦᱮᱧ ᱡᱷᱟᱲᱠᱷᱚᱸᱰ ᱫᱤᱥᱚᱢ ᱨᱮᱫᱚ ᱛᱮᱦᱮᱧ ᱟᱵᱚᱨᱮᱱ ᱟᱹᱫᱤᱵᱟᱹᱥᱤ ᱥᱤᱢ, ᱥᱩᱠᱨᱤ, ᱢᱮᱨᱚᱢ, ᱵᱷᱤᱰᱤ ᱞᱮᱠᱟ ᱢᱟᱲᱟᱝ ᱤᱧ ᱞᱟᱹᱭ ᱠᱮᱫ ᱞᱮᱠᱟ, ᱟᱠᱚ ᱱᱤᱛᱚᱜ ᱠᱚ ᱵᱚᱸᱜᱟ ᱦᱚᱪᱚᱜ ᱠᱟᱱᱟ, ᱫᱟᱲᱮ ᱦᱚᱪᱚᱜ ᱠᱟᱱᱟ ᱠᱚ᱾ ᱛᱮᱦᱮᱧ ᱟᱵᱚ ᱵᱚᱱ ᱵᱟᱰᱟᱭ ᱢᱟ, ᱥᱤᱫᱩ ᱢᱩᱨᱢᱩ ᱛᱟᱹᱠᱤᱱᱟᱜ ᱱᱮᱛᱨᱤᱛᱵ ᱛᱮ 1855 ᱥᱟᱞ 22ᱥᱮ ᱰᱤᱥᱮᱢᱵᱚᱨ ᱡᱟᱦᱟᱸ ᱥᱟᱱᱛᱟᱞ ᱯᱟᱨᱜᱟᱱᱟ ᱠᱟᱹᱱᱩᱱ ᱵᱮᱱᱟᱣ ᱮᱱᱟ, ᱥᱟᱱᱛᱟᱞ ᱯᱟᱨᱜᱟᱱᱟ ᱴᱮᱱᱮᱱᱥᱤ ᱮᱠᱴ ᱵᱮᱱᱟᱣ ᱮᱱᱟ, ᱥᱩᱫᱷᱩ ᱥᱤᱫᱩ ᱢᱩᱨᱢᱩ ᱛᱟᱹᱠᱤᱱᱟᱜ ᱱᱮᱛᱨᱤᱛᱵ ᱛᱮ 50,000 ᱠᱷᱚᱱ ᱪᱮᱛᱟᱱ ᱟᱹᱫᱤᱵᱟᱹᱥᱤ ᱱᱤᱭᱟᱹ ᱡᱷᱟᱲᱠᱷᱚᱸᱰ ᱫᱤᱥᱚᱢ ᱞᱟᱹᱜᱤᱫ, ᱱᱤᱭᱟᱹ ᱵᱷᱟᱨᱚᱛ ᱫᱤᱥᱚᱢ ᱞᱟᱹᱜᱤᱫ ᱡᱤᱣᱤ ᱠᱚ ᱟᱞᱟᱭᱫᱟ, ᱡᱤᱣᱤ ᱵᱚᱫᱚᱞ ᱡᱤᱣᱤ, ᱢᱟᱭᱟᱢ ᱵᱚᱫᱚᱞ ᱢᱟᱭᱟᱢ ᱠᱚ ᱮᱢᱟ ᱵᱚᱱᱟ᱾ ᱢᱮᱱᱠᱷᱟᱱ ᱡᱟᱦᱟᱸ ᱥᱳᱥᱚᱱ, ᱠᱚᱪᱞᱚᱱ, ᱚᱛᱛᱟᱪᱟᱨ ᱛᱟᱦᱮᱸ ᱠᱟᱱᱟ ᱩᱱᱠᱩ ᱠᱚ ᱛᱟᱞᱟᱨᱮ, ᱡᱮ ᱵᱨᱤᱴᱤᱥ ᱠᱚ ᱚᱛᱛᱟᱪᱟᱨᱮᱫ ᱠᱚ ᱛᱟᱦᱮᱱᱚᱜᱼᱟ, ᱚᱱᱟ ᱞᱟᱹᱜᱤᱫ ᱛᱮ ᱵᱨᱤᱴᱤᱥ ᱠᱷᱤᱞᱟᱯ ᱨᱮᱠᱚ ᱟᱱᱫᱳᱞᱚᱱ ᱨᱮᱠᱚ ᱞᱟᱹᱲᱦᱟᱹᱭᱮᱫᱟ ᱥᱤᱫᱩ ᱢᱩᱨᱢᱩ ᱛᱟᱹᱠᱤᱱ, ᱚᱱᱟ ᱠᱷᱚᱱ ᱵᱤᱨᱥᱟ ᱢᱩᱱᱰᱟ, ᱟᱨᱚ ᱟᱹᱰᱤᱜᱟᱱ ᱵᱤᱨ ᱵᱟᱱᱴᱟ ᱠᱚ, ᱢᱟᱲᱟᱝ ᱛᱤᱞᱠᱟᱹ ᱢᱩᱨᱢᱩ, ᱱᱩᱠᱩ ᱠᱷᱤᱞᱟᱯ ᱨᱮᱠᱚ ᱟᱱᱫᱳᱞᱚᱱ ᱞᱮᱫ ᱛᱟᱦᱮᱸᱫ, ᱡᱟᱦᱟᱸ ᱫᱚ ᱟᱠᱚ ᱴᱷᱮᱱ ᱠᱚ ᱥᱳᱥᱚᱱ ᱦᱚᱪᱚᱜ ᱠᱟᱱᱟ᱾ ᱢᱮᱱᱠᱷᱟᱱ ᱱᱩᱠᱩ ᱵᱨᱤᱴᱤᱥ ᱠᱚ ᱪᱟᱞᱟᱣ ᱮᱱᱟ, ᱱᱤᱛᱚᱜ ᱫᱚ ᱱᱚᱰᱮ ᱠᱟᱞᱳ ᱵᱨᱤᱴᱤᱥ, ᱢᱟᱱᱮ ᱦᱮᱸᱫᱮ ᱵᱨᱤᱴᱤᱥ ᱠᱚ ᱡᱟᱱᱟᱢ ᱮᱱᱟ᱾ ᱮᱵᱟᱨ ᱟᱵᱚ ᱵᱚᱱ ᱵᱟᱰᱟᱭ ᱠᱟᱫᱟ ᱥᱮ ᱟᱵᱚ ᱠᱚ ᱵᱟᱰᱟᱭ ᱠᱟᱫᱟ ᱡᱷᱟᱲᱠᱷᱚᱸᱰ ᱫᱤᱥᱚᱢ ᱥᱤᱵᱩ ᱥᱚᱨᱮᱱᱟᱜ ᱠᱟᱛᱷᱟ, ᱵᱚᱞᱮ ᱱᱩᱭ ᱵᱚᱞᱮ ᱱᱚᱝᱠᱟ ᱟᱠᱚ ᱢᱟᱦᱟᱡᱚᱱᱚᱯᱚᱫ᱾ ᱠᱞᱤᱭᱟᱨ ᱛᱟᱞᱟᱝ ᱢᱮ, ᱠᱟᱞᱳ ᱠᱟᱞᱳ ᱤᱝᱨᱮᱡᱽ, ᱠᱟᱞᱳ ᱵᱨᱤᱴᱤᱥ᱾ ᱠᱟᱞᱳ ᱵᱨᱤᱴᱤᱥ, ᱱᱩᱠᱩ ᱠᱟᱞᱳ ᱵᱨᱤᱴᱤᱥ ᱫᱚ ᱚᱸᱰᱮᱱ ᱠᱚ ᱠᱟᱱᱟ ᱠᱚ, ᱡᱟᱦᱟᱸᱭ ᱫᱚ ᱮᱴᱟᱜ ᱮᱴᱟᱜ ᱯᱚᱞᱤᱴᱤᱠᱮᱞ ᱫᱚᱞ ᱨᱮ ᱟᱹᱫᱤᱵᱟᱹᱥᱤ ᱠᱚᱠᱚ ᱢᱮᱱᱟᱜ ᱠᱚᱣᱟ, ᱟᱨ ᱡᱟᱦᱟᱸᱭ ᱫᱚ ᱟᱹᱫᱤᱵᱟᱹᱥᱤ ᱥᱚᱢᱟᱡᱽ ᱵᱤᱨᱳᱫᱷᱤ ᱠᱟᱱᱟ ᱠᱚ, ᱡᱷᱟᱲᱠᱷᱚᱸᱰ ᱫᱤᱥᱚᱢ ᱵᱤᱨᱳᱫᱷᱤ ᱠᱟᱱᱟ ᱠᱚ, ᱚᱸᱰᱮᱱ ᱠᱚ ᱥᱟᱱᱛᱟᱞ ᱵᱤᱨᱳᱫᱷᱤ ᱦᱚᱲ ᱠᱟᱱᱟ ᱠᱚ, ᱱᱩᱠᱩ ᱠᱚ ᱦᱩᱭᱩᱜ ᱠᱟᱱᱟ ᱠᱟᱞᱳ ᱵᱨᱤᱴᱤᱥ ᱫᱚ᱾ ᱟᱨ ᱚᱱᱟ ᱥᱟᱞᱟᱜ ᱛᱮ ᱚᱸᱰᱮᱱ ᱠᱚ ᱡᱟᱦᱟᱸ ᱛᱤᱱᱟᱹᱜ ᱢᱟᱦᱟᱡᱚᱱ ᱠᱚ ᱢᱮᱱᱟᱜ ᱠᱚᱣᱟ, ᱟᱨ ᱚᱱᱟ ᱥᱟᱞᱟᱜ ᱛᱮ ᱡᱟᱦᱟᱸᱭ ᱱᱩᱠᱩ ᱢᱟᱯᱷᱤᱭᱟ ᱠᱚ ᱢᱮᱱᱟᱜ ᱠᱚᱣᱟ, ᱢᱟᱯᱷᱤᱭᱟ ᱜᱮᱝ, ᱡᱮᱭᱥᱮ ᱯᱚᱝᱠᱚᱡᱽ ᱢᱤᱥᱨᱟ ᱞᱮᱠᱟᱱ ᱢᱟᱯᱷᱤᱭᱟ, ᱱᱩᱠᱩ ᱠᱚ ᱢᱟᱯᱷᱤᱭᱟ ᱜᱤᱨᱤ᱾ ᱚᱸᱰᱮ ᱵᱚᱱ ᱵᱟᱲᱟᱭᱟ ᱡᱷᱟᱲᱠᱷᱚᱸᱰ ᱫᱤᱥᱚᱢ ᱫᱚ ᱟᱵᱚᱣᱟᱜ ᱥᱚᱱᱟ ᱠᱟᱱᱟ, ᱥᱚᱱᱟ ᱫᱤᱥᱚᱢ ᱠᱟᱱᱟ, ᱟᱹᱰᱤᱜᱟᱱ ᱢᱟᱭᱤᱱᱥ ᱢᱮᱱᱟᱜᱼᱟ, ᱠᱚᱭᱞᱟ ᱢᱮᱱᱟᱜᱼᱟ, ᱚᱵᱨᱚ ᱢᱮᱱᱟᱜᱼᱟ, ᱥᱚᱱᱟ ᱢᱮᱱᱟᱜᱼᱟ, ᱮᱞᱩᱢᱤᱱᱤᱭᱟᱢ ᱢᱮᱱᱟᱜᱼᱟ, ᱫᱷᱤᱨᱤ ᱠᱷᱟᱫᱟᱱ ᱠᱚ ᱥᱟᱱᱟᱢᱟᱜ ᱠᱚ ᱢᱮᱱᱟᱜᱼᱟ᱾ ᱠᱷᱟᱱ ᱱᱚᱣᱟ ᱨᱮᱱ ᱢᱟᱯᱷᱤᱭᱟ ᱫᱚᱠᱚ ᱚᱠᱚᱭ ᱠᱟᱱᱟ? ᱱᱩᱠᱩ ᱠᱚ ᱠᱟᱱᱟ ᱠᱚ᱾ ᱯᱚᱝᱠᱚᱡᱽ ᱢᱤᱥᱨᱟ ᱢᱟ ᱯᱩᱨᱟᱹ ᱥᱟᱱᱛᱟᱞ ᱯᱟᱨᱜᱟᱱᱟ ᱨᱮᱱ ᱢᱟᱯᱷᱤᱭᱟ ᱠᱟᱱᱟᱭ, ᱫᱷᱤᱨᱤ ᱢᱟᱯᱷᱤᱭᱟ, ᱠᱚᱭᱞᱟ ᱢᱟᱯᱷᱤᱭᱟ, ᱟᱨ ᱚᱸᱰᱮ ᱡᱟᱦᱟᱸ ᱛᱤᱱᱟᱹᱜ ᱢᱮᱴᱮᱨᱤᱭᱟᱞ ᱵᱮᱱᱟᱜ ᱠᱟᱱᱟ ᱱᱚᱣᱟ ᱨᱮᱱ ᱢᱟᱯᱷᱤᱭᱟ ᱠᱟᱱᱟᱭ᱾ ᱟᱨ ᱚᱱᱟ ᱥᱟᱞᱟᱜ ᱛᱮ ᱜᱷᱟᱴᱥᱟᱴ ᱱᱩᱭ ᱞᱟᱹᱴᱩ ᱞᱟᱹᱴᱩ ᱠᱳᱢᱯᱟᱱᱤ, ᱱᱩᱠᱩ ᱵᱤᱞᱰᱟᱨ ᱥᱟᱞᱟᱜ ᱛᱮ ᱜᱷᱟᱴᱥᱟᱴ ᱢᱮᱱᱟᱜᱼᱟ᱾ ᱟᱨ ᱟᱭᱢᱟ ᱢᱟᱨᱟᱝ ᱵᱤᱞᱰᱟᱨ ᱠᱟᱱ ᱜᱮᱭᱟᱭ, ᱢᱟᱯᱷᱤᱭᱟ ᱵᱤᱞᱰᱟᱨ ᱠᱟᱱᱟᱭ᱾ ᱟᱨ ᱚᱱᱟ ᱞᱮᱠᱟᱛᱮ ᱛᱮᱦᱮᱧ ᱱᱩᱭ ᱡᱷᱟᱲᱠᱷᱚᱸᱰ ᱫᱤᱥᱚᱢ, ᱡᱷᱟᱲᱠᱷᱚᱸᱰ ᱯᱟᱨᱴᱤ ᱡᱟᱦᱟᱸ ᱠᱟᱱᱟ ᱡᱮᱮᱢᱮᱢ, ᱱᱚᱣᱟ ᱨᱮᱱ ᱦᱚᱸ ᱠᱮᱱᱫᱨᱤᱭᱚ ᱠᱚᱢᱤᱴᱤ ᱨᱮᱱ ᱢᱟᱨᱟᱝ ᱩᱛᱟᱹᱨ ᱱᱮᱛᱟ ᱠᱟᱱᱟᱭ ᱱᱩᱭ ᱢᱟᱯᱷᱤᱭᱟ᱾ ᱡᱟᱨ ᱯᱷᱚᱞᱮ ᱛᱤᱦᱤᱧ ᱟᱹᱰᱤ ᱫᱩᱨᱵᱷᱟᱜᱽᱜᱚ ᱨᱮᱱᱟᱜ ᱵᱤᱥᱚᱭ, ᱡᱟᱦᱟᱸᱭ ᱱᱩᱭ ᱠᱚ ᱮᱨᱮᱥᱴ ᱠᱮᱫᱮᱭᱟ, ᱤᱰᱤ ᱠᱚ ᱥᱟᱵ ᱠᱮᱫᱮᱭᱟ, ᱟᱭᱟᱜ ᱚᱲᱟᱜ ᱨᱮ ᱢᱤᱫ ᱚᱲᱟᱜ ᱴᱟᱠᱟ ᱠᱚ ᱧᱟᱢ ᱠᱮᱫᱟ, ᱮᱨᱮᱥᱴ ᱠᱮᱫᱮᱭᱟ ᱠᱚ᱾ ᱥᱟᱱᱛᱟᱞ ᱯᱟᱨᱜᱟᱱᱟ ᱨᱮᱱ ᱡᱟᱦᱟᱸᱭ ᱱᱩᱠᱩ ᱵᱚᱠᱟ ᱴᱚᱭᱟ ᱥᱟᱱᱛᱟᱞ, ᱱᱩᱭ ᱨᱟᱹᱦᱤ ᱛᱮ ᱜᱚᱜ ᱠᱟᱛᱮ ᱠᱚ ᱟᱥᱮᱱ ᱟᱠᱟᱫᱮᱭᱟ ᱜᱚᱴᱟ ᱵᱟᱲᱦᱮᱛ, ᱜᱚᱴᱟ ᱵᱟᱲᱦᱮᱛ ᱠᱚ ᱟᱥᱮᱱ ᱠᱮᱫᱮᱭᱟ᱾ ᱦᱮᱸ, ᱚᱸᱰᱮ ᱟᱪᱪᱷᱟ, ᱱᱟᱥᱮᱭᱟᱜ ᱠᱞᱤᱭᱟᱨ, ᱢᱟᱱᱮ ᱪᱮᱫᱟᱜ ᱠᱚ ᱤᱭᱟᱹ ᱠᱮᱫᱟ, ᱚᱱᱟ ᱨᱮᱭᱟᱜ ᱱᱟᱥᱮᱭᱟᱜ ᱮᱢ ᱵᱟᱲᱟᱭᱟ? ᱟᱨᱮ, ᱩᱱᱤ ᱪᱮᱫᱟᱜ ᱠᱚ ᱟᱥᱮᱱ ᱠᱮᱫᱮᱭᱟ? ᱚᱱᱟ ᱟᱥᱮᱱ ᱨᱮᱱᱟᱜ ᱢᱮᱱ ᱫᱚ ᱦᱩᱭᱩᱜ ᱠᱟᱱᱟ, ᱡᱮᱮᱢᱮᱢ ᱯᱟᱨᱴᱤ ᱨᱮᱱ ᱠᱟᱱᱟᱭ, ᱡᱮᱞ ᱠᱮᱫᱮ ᱛᱟᱵᱚᱱᱟ ᱠᱚ, ᱩᱰᱩᱠ ᱠᱮᱫᱮ ᱛᱟᱵᱚᱱᱟ ᱠᱚ, ᱟᱨ ᱚᱱᱟ ᱠᱚ ᱜᱚᱜ ᱵᱟᱲᱟ ᱠᱮᱫᱮᱭᱟ᱾ ᱟᱨ ᱱᱩᱭ ᱡᱟᱦᱟᱸᱭ ᱯᱚᱝᱠᱚᱡᱽ ᱢᱤᱥᱨᱟ ᱛᱤᱦᱤᱧ, ᱱᱩᱭᱟᱜ ᱤᱥᱟᱨᱟ ᱛᱮ ᱵᱟᱨᱭᱟ ᱵᱟᱨᱭᱟ ᱟᱹᱫᱤᱵᱟᱹᱥᱤ ᱜᱚᱡ ᱦᱚᱪᱚ ᱠᱮᱫ ᱠᱤᱱᱟ, ᱵᱚᱞᱤᱫᱟᱱ ᱦᱚᱪᱚ ᱠᱮᱫ ᱠᱤᱱᱟ᱾ ᱢᱤᱫ ᱚᱠᱚᱭ? ᱩᱱᱤ ᱫᱚ ᱦᱩᱭᱩᱜ ᱠᱟᱱᱟ ᱨᱩᱯᱟ ᱛᱤᱨᱠᱤ, ᱡᱟᱦᱟᱸᱭ ᱫᱚ ᱯᱩᱞᱤᱥ ᱚᱫᱷᱤᱠᱟᱨᱤ ᱛᱟᱦᱮᱸ ᱠᱟᱱᱟ, ᱟᱨ 2 ᱱᱟᱢᱵᱟᱨ ᱫᱚ ᱦᱩᱭᱩᱜ ᱠᱟᱱᱟ ᱥᱩᱨᱡᱚ ᱱᱟᱨᱟᱭᱚᱱ ᱦᱟᱸᱥᱫᱟ, ᱛᱮᱦᱮᱧ ᱦᱚᱞᱟ ᱢᱟᱦᱫᱮᱨ ᱡᱟᱦᱟᱸ ᱧᱮᱞᱚᱜ ᱠᱟᱱᱟ᱾ ᱱᱩᱭ ᱫᱚ ᱢᱟᱨᱟᱝ ᱢᱤᱫ ᱞᱮᱠᱟ ᱠᱚ ᱢᱮᱛᱟᱜᱼᱟ ᱟᱱᱰᱟᱨᱣᱟᱨᱞᱰ ᱰᱚᱱ ᱞᱮᱠᱟᱱ ᱟᱨ ᱢᱟᱯᱷᱤᱭᱟ ᱠᱟᱱᱟᱭ᱾ ᱡᱟᱨ ᱯᱷᱚᱞᱮ ᱛᱤᱦᱤᱧ ᱡᱷᱟᱲᱠᱷᱚᱸᱰ ᱫᱤᱥᱚᱢ ᱨᱮ ᱛᱤᱦᱤᱧ ᱟᱹᱫᱤᱵᱟᱹᱥᱤ ᱠᱚ ᱛᱟᱞᱟᱨᱮ ᱱᱚᱜᱼᱚ ᱱᱚᱝᱠᱟᱱᱟᱜ ᱵᱟᱨ ᱵᱟᱨ ᱡᱟᱦᱟᱸᱭ ᱟᱣᱟᱡᱽ ᱠᱚ ᱨᱟᱠᱟᱵ ᱫᱟ, ᱱᱩᱠᱩ ᱠᱚ ᱵᱚᱞᱤᱫᱟᱱᱮᱫ ᱠᱚᱣᱟ᱾ ᱱᱚᱣᱟ ᱨᱮᱱᱟᱜ ᱢᱮᱱ ᱜᱚᱲᱟ ᱫᱚ ᱦᱩᱭᱩᱜ ᱠᱟᱱᱟ ᱡᱮᱮᱢᱮᱢ, ᱟᱨ ᱡᱮᱮᱢᱮᱢ ᱢᱟᱱᱮ ᱫᱚ ᱦᱩᱭᱩᱜ ᱠᱟᱱᱟ ᱥᱤᱵᱩ ᱥᱚᱨᱮᱱ ᱦᱚᱯᱚᱱ ᱦᱮᱢᱚᱱᱛ ᱥᱚᱨᱮᱱ᱾ ᱱᱩᱠᱤᱱᱟᱜ ᱮᱥᱟᱨᱟ ᱵᱮᱜᱚᱨ ᱡᱷᱟᱲᱠᱷᱚᱸᱰ ᱫᱤᱥᱚᱢ ᱨᱮ ᱚᱠᱚᱭ ᱟᱹᱫᱤᱵᱟᱹᱥᱤ ᱦᱚᱸ ᱵᱟᱠᱚ ᱜᱚᱡ ᱫᱟᱲᱮᱭᱟᱠᱚᱣᱟ, ᱵᱟᱠᱚ ᱵᱚᱞᱤᱫᱟᱱ ᱫᱟᱲᱮᱭᱟᱠᱚᱣᱟ᱾ ᱮᱱᱠᱷᱟᱱ ᱱᱚᱣᱟ ᱡᱟᱦᱟᱸ ᱠᱚ ᱟᱠᱚ ᱠᱚ ᱞᱟᱹᱭ ᱮᱫᱟ ᱡᱮ ᱤᱱᱠᱟᱣᱩᱱᱴᱟᱨ ᱠᱮᱫᱮᱭᱟ ᱠᱚ, ᱮᱱᱠᱷᱟᱱ ᱱᱩᱭ ᱢᱟ ᱯᱩᱯᱩᱱ ᱫᱷᱟᱣ ᱮᱢᱮᱞᱮ ᱛᱤᱸᱜᱩ ᱞᱮᱱᱟ᱾ ᱮᱱᱠᱷᱟᱱ ᱛᱤᱱ ᱥᱚᱢᱚᱭ ᱨᱮ ᱱᱚᱝᱠᱟᱱᱟᱜ ᱠᱨᱟᱭᱤᱢ ᱞᱮᱫᱟ, ᱩᱱ ᱥᱚᱢᱚᱭ ᱫᱚ ᱪᱮᱫᱟᱜ ᱠᱚ ᱤᱱᱠᱟᱣᱩᱱᱴᱟᱨ ᱞᱮᱫᱮᱭᱟ? ᱠᱟᱨᱚᱱ ᱯᱩᱱ ᱫᱷᱚᱢ ᱮᱢᱮᱞᱮ ᱛᱤᱸᱜᱩᱭᱮᱱᱟ, ᱡᱟᱦᱟᱸᱭ ᱠᱚᱢᱤᱥᱚᱱᱟᱨ ᱢᱮᱱᱟᱜ ᱠᱚᱣᱟ, ᱤᱞᱮᱠᱥᱚᱱ ᱠᱚᱢᱤᱥᱚᱱᱟᱨ, ᱡᱩᱫᱤ ᱚᱱᱠᱟᱱᱤᱡ ᱚᱯᱚᱨᱟᱫᱷᱤ, ᱥᱟᱡᱟ ᱯᱨᱟᱯᱛᱚ ᱚᱯᱚᱨᱟᱫᱷᱤ ᱛᱟᱦᱮᱱᱟ, ᱮᱱᱠᱷᱟᱱ ᱱᱚᱢᱤᱱᱮᱥᱚᱱ ᱜᱮ ᱵᱟᱭ ᱯᱷᱟᱭᱤᱞ ᱫᱟᱲᱮᱭᱟᱜᱼᱟ, ᱨᱤᱡᱮᱠᱴᱚᱜ ᱛᱟᱭᱟ ᱡᱮ ᱟᱢ ᱫᱚ ᱱᱚᱝᱠᱟᱱ ᱢᱤᱫᱴᱮᱡ ᱠᱨᱤᱢᱤᱱᱟᱞ ᱟᱨ ᱚᱯᱚᱨᱟᱫᱷᱤ ᱠᱟᱱᱟᱢ᱾ ᱵᱤᱪᱟᱨᱟᱫᱷᱤᱱ ᱪᱟᱞᱟᱜ, ᱠᱮᱥ ᱪᱟᱞᱟᱜ, ᱱᱚᱣᱟ ᱟᱞᱟᱜᱽ ᱢᱮᱴᱟᱨ ᱠᱟᱱᱟ, ᱟᱨ ᱥᱟᱡᱟ ᱫᱚ ᱟᱞᱟᱜᱽ ᱢᱮᱴᱟᱨ ᱠᱟᱱᱟ᱾ ᱮᱱᱠᱷᱟᱱ ᱱᱚᱰᱮ ᱧᱮᱞᱮᱱᱟ, ᱱᱩᱠᱩ ᱡᱟᱦᱟᱸᱭ ᱚᱸᱰᱮᱱᱤᱡ ᱡᱟᱦᱟᱱᱤᱡ ᱰᱤᱮᱥᱯᱤ, ᱜᱳᱰᱰᱟ ᱨᱮᱱ ᱰᱤᱮᱥᱯᱤ, ᱜᱳᱰᱰᱟ ᱮᱥᱯᱤ ᱟᱨ ᱰᱤᱡᱤᱯᱤ, ᱟᱨ ᱚᱱᱟ ᱥᱟᱞᱟᱜ ᱛᱮ ᱡᱮᱮᱢᱮᱢ ᱯᱟᱨᱴᱤ ᱨᱮᱱ ᱯᱚᱝᱠᱚᱡᱽ ᱢᱤᱥᱨᱟ, ᱚᱱᱟ ᱥᱟᱞᱟᱜ ᱛᱮ ᱦᱮᱢᱚᱱᱛ ᱥᱚᱨᱮᱱ, ᱱᱩᱠᱩᱣᱟᱜ ᱜᱷᱟᱴ ᱥᱟᱴ ᱢᱤᱞᱟᱹᱣ ᱢᱮᱱᱟᱜᱼᱟ᱾ ᱟᱨ ᱱᱩᱠᱩᱣᱟᱜ ᱤᱥᱟᱨᱟ ᱛᱮᱜᱮ ᱥᱩᱨᱡᱚ ᱱᱟᱨᱟᱭᱚᱱ ᱦᱟᱸᱥᱫᱟ ᱫᱚ ᱱᱩᱭ ᱠᱚ ᱜᱚᱡ ᱠᱮᱫᱮᱭᱟ, ᱤᱱᱠᱟᱣᱩᱱᱴᱟᱨ ᱟᱠᱚ ᱠᱚ ᱞᱟᱹᱭᱮᱫ ᱠᱟᱱᱟ, ᱠᱟᱨᱮᱱᱴ ᱮ ᱥᱚᱨᱴ ᱠᱟᱛᱮ ᱠᱚ ᱜᱚᱡ ᱴᱷᱤᱠ ᱠᱮᱫᱮᱭᱟ, ᱤᱱᱟᱹ ᱠᱮ ᱵᱟᱫ ᱩᱱᱤ ᱠᱚ ᱜᱩᱞᱤ ᱟᱠᱟᱫᱮᱭᱟ᱾ ᱠᱟᱨᱚᱱ ᱚᱱᱟ ᱯᱚᱨᱤᱵᱟᱨ ᱨᱮᱱ ᱦᱚᱲ ᱛᱚ ᱟᱠᱚ ᱠᱚ ᱧᱮᱞ ᱦᱚᱪᱚ ᱠᱚᱣᱟ ᱵᱚᱰᱤ, ᱮᱱᱠᱷᱟᱱ ᱚᱱᱟ ᱯᱚᱨᱮ ᱯᱳᱥᱴᱢᱚᱨᱴᱮᱢ ᱠᱮ ᱵᱟᱫ ᱡᱚᱠᱷᱚᱱ ᱜᱮᱫ ᱛᱮᱫ ᱠᱮᱫᱮᱭᱟ, ᱛᱟᱨᱯᱚᱨ ᱩᱱᱠᱩ ᱠᱚ ᱮᱢ ᱠᱟᱜ ᱠᱚᱣᱟ᱾ ᱢᱟᱱᱮ ᱛᱤᱱ ᱢᱟᱨᱟᱝ ᱯᱞᱟᱱᱤᱝ, ᱚᱱᱟ ᱨᱮᱱᱟᱜ ᱯᱞᱟᱱᱤᱝ ᱫᱚ ᱱᱚᱣᱟ ᱠᱟᱱᱟ, ᱡᱷᱟᱲᱠᱷᱚᱸᱰ ᱫᱤᱥᱚᱢ ᱠᱷᱚᱱ ᱡᱟᱦᱟᱸ ᱛᱤᱱᱟᱹᱜ ᱟᱹᱫᱤᱵᱟᱹᱥᱤ ᱠᱚ ᱢᱮᱱᱟᱜ ᱠᱚᱣᱟ, ᱱᱩᱠᱩ ᱞᱟᱜᱟ ᱨᱮᱱᱟᱜ ᱯᱞᱟᱱᱤᱝ ᱠᱟᱱᱟ, ᱚᱸᱰᱮ ᱠᱚ ᱚᱪᱚᱜ ᱨᱮᱱᱟᱜ ᱯᱞᱟᱱᱤᱝ ᱠᱟᱱᱟ᱾ ᱵᱟᱝᱞᱟᱫᱮᱥᱤ ᱢᱩᱥᱞᱤᱢ ᱱᱩᱠᱩ ᱡᱷᱟᱲᱠᱷᱚᱸᱰ ᱫᱤᱥᱚᱢ ᱨᱮ ᱥᱛᱷᱟᱯᱤᱛ ᱨᱮᱱᱟᱜ ᱴᱟᱨᱜᱮᱴ ᱠᱟᱱᱟ, ᱟᱹᱫᱤᱵᱟᱹᱥᱤ ᱫᱚ ᱥᱟᱱᱛᱟᱞ ᱯᱟᱨᱜᱟᱱᱟ ᱠᱚ ᱞᱟᱜᱟ ᱚᱴᱟᱝᱟ᱾ ᱡᱟᱨ ᱯᱷᱚᱞᱮ ᱱᱚᱰᱮ ᱢᱤᱫᱴᱮᱱ ᱞᱤᱥᱴ ᱤᱧ ᱵᱮᱱᱟᱣ ᱠᱟᱫᱟ, ᱟᱢ ᱠᱟᱹᱴᱤᱡ ᱧᱮᱞ ᱧᱚᱜ ᱢᱮ, ᱤᱧ ᱫᱤᱥᱚᱢ ᱦᱚᱲ ᱛᱟᱞᱟᱨᱮ ᱠᱟᱹᱴᱤᱡ ᱤᱧ ᱥᱚᱫᱚᱨ ᱧᱚᱜ ᱮᱫᱟ᱾ ᱨᱟᱢᱮᱥᱣᱚᱨ ᱢᱩᱨᱢᱩ ᱢᱚᱴᱟᱢᱩᱴᱤ 2001, ᱨᱟᱢᱮᱥᱣᱚᱨ ᱢᱩᱨᱢᱩ ᱡᱟᱦᱟᱸ ᱠᱚ ᱜᱚᱡ ᱠᱮᱫᱮᱭᱟ ᱢᱚᱴᱟᱢᱩᱴᱤ 21-22 ᱥᱟᱞ ᱚᱠᱛᱮ, ᱥᱤᱫᱩ ᱢᱩᱨᱢᱩ ᱨᱮᱱ ᱵᱚᱝᱥᱚᱫᱷᱚᱨ ᱨᱟᱢᱮᱥᱣᱚᱨ ᱢᱩᱨᱢᱩ, ᱩᱱ ᱨᱮᱜᱮ ᱟᱵᱚᱭᱤᱡ ᱯᱟᱹᱨᱥᱤ ᱡᱤᱛᱠᱟᱹᱨ ᱡᱤᱣᱮᱫ ᱵᱚᱸᱜᱟ ᱥᱟᱞᱠᱷᱟᱱ ᱢᱩᱨᱢᱩ ᱩᱱ ᱨᱮᱜᱮ ᱞᱟᱹᱭᱫᱟ, ᱥᱤᱫᱩ ᱢᱩᱨᱢᱩᱣᱟᱜ ᱛᱟᱠᱚᱣᱟᱜ ᱯᱚᱨᱤᱵᱟᱨ ᱨᱮ ᱢᱟᱲᱟᱝ ᱱᱩᱠᱩ ᱠᱚ ᱟᱠᱨᱚᱢᱚᱱ ᱠᱮᱫᱟ ᱡᱮ ᱟᱹᱫᱤᱵᱟᱹᱥᱤ ᱥᱟᱱᱛᱟᱞ ᱡᱤᱣᱮᱫ ᱢᱮᱱᱟᱜ ᱠᱚᱣᱟ ᱥᱮ ᱠᱚ ᱜᱚᱡ ᱟᱠᱟᱱᱟ᱾ ᱯᱚᱨᱤᱥᱠᱟᱨ ᱚᱸᱰᱮ ᱡᱟᱯᱴᱮᱫ ᱠᱟᱛᱮ ᱠᱚ ᱵᱟᱰᱟᱭ ᱫᱟᱲᱮᱭᱟᱫᱟ ᱥᱟᱱᱛᱟᱞ ᱫᱚᱠᱚ ᱜᱚᱡ ᱟᱠᱟᱱᱟ᱾ ᱩᱱ ᱠᱷᱚᱱ ᱜᱮ ᱜᱚᱡ ᱥᱴᱟᱨᱴ ᱟᱠᱟᱱᱟ᱾ ᱟᱨ ᱱᱩᱠᱩᱣᱟᱜ ᱱᱮᱛᱨᱤᱛᱛᱚ ᱛᱮ, ᱡᱟᱦᱟᱸ ᱡᱮᱮᱢᱮᱢ ᱯᱟᱨᱴᱤ, ᱦᱮᱢᱚᱱᱛ ᱥᱚᱨᱮᱱ ᱛᱟᱠᱚᱣᱟᱜ ᱱᱮᱛᱨᱤᱛᱛᱚ ᱛᱮᱜᱮ ᱱᱚᱝᱠᱟᱱᱟᱜ ᱜᱚᱡ ᱜᱚᱯᱚᱡ ᱦᱩᱭᱩᱜ ᱠᱟᱱᱟ᱾ ᱱᱤᱛ ᱫᱷᱟᱹᱵᱤᱡ ᱛᱮ ᱯᱨᱮᱥ ᱵᱤᱡᱽᱜᱚᱯᱛᱤ ᱵᱟᱭ ᱮᱢ ᱞᱮᱫᱟ ᱦᱮᱢᱚᱱᱛ ᱥᱚᱨᱮᱱ᱾ ᱨᱟᱢᱮᱥᱣᱚᱨ ᱢᱩᱨᱢᱩ ᱠᱚ ᱜᱚᱡ ᱠᱮᱫᱟ, ᱥᱤᱵᱤᱟᱭ ᱡᱟᱸᱪ ᱨᱮᱱᱟᱜ ᱠᱟᱛᱷᱟᱭ ᱢᱮᱱ ᱠᱮᱫᱟ, ᱱᱤᱛ ᱫᱷᱟᱹᱵᱤᱡ ᱛᱮ ᱡᱟᱸᱪ ᱵᱟᱝ ᱦᱩᱭ ᱞᱮᱱᱟ᱾ ᱛᱟᱨ ᱢᱟᱱᱮ ᱱᱩᱠᱩ ᱡᱟᱦᱟᱸ ᱛᱤᱱᱟᱹᱜ ᱟᱱᱥᱟᱨᱤ, ᱡᱟᱦᱟᱸ ᱛᱤᱱᱟᱹᱜ ᱱᱩᱠᱩ ᱢᱩᱥᱞᱤᱢ ᱠᱚᱢᱭᱩᱱᱤᱴᱤ ᱢᱮᱱᱟᱜ ᱠᱚᱣᱟ ᱡᱷᱟᱲᱠᱷᱚᱸᱰ ᱨᱮ, ᱱᱩᱠᱩ ᱵᱟᱧᱪᱟᱣ ᱨᱮᱱᱟᱜ ᱟᱨ ᱥᱤᱴ ᱫᱚᱠᱷᱚᱞ ᱨᱮᱱᱟᱜ ᱨᱟᱡᱽᱱᱤᱛᱤ ᱠᱟᱱ ᱛᱟᱠᱚᱣᱟ᱾ ᱟᱹᱫᱤᱵᱟᱹᱥᱤ ᱫᱚᱠᱚ ᱜᱩᱡᱩᱜ ᱟᱨ ᱠᱚ ᱟᱫᱚᱜ, ᱠᱳᱭ ᱱᱚᱣᱟ ᱨᱮᱱᱟᱜ ᱢᱚᱛᱞᱚᱵ ᱵᱟᱝ ᱠᱟᱱᱟ᱾ ᱱᱤᱛ ᱫᱷᱟᱹᱵᱤᱡ ᱛᱮ ᱡᱟᱸᱪ ᱵᱟᱝ ᱦᱩᱭ ᱞᱮᱱᱟ᱾ ᱚᱱᱟ ᱥᱟᱞᱟᱜ ᱛᱮ ᱥᱤᱫᱩ ᱢᱩᱨᱢᱩ ᱛᱟᱹᱠᱤᱱᱟᱜ ᱦᱩᱞ ᱟᱵᱚ ᱵᱚᱱ ᱢᱟᱱᱟᱣᱟ, 30ᱥᱮ ᱡᱩᱱ ᱱᱮᱥᱱᱟᱞ ᱟᱵᱚ ᱵᱚᱱ ᱢᱟᱱᱟᱣᱟ, ᱱᱮᱥᱱᱟᱞ ᱟᱹᱫᱤᱵᱟᱹᱥᱤ ᱥᱟᱱᱛᱟᱲ ᱵᱚᱱ ᱢᱟᱱᱟᱣᱟ, ᱟᱨ ᱫᱷᱟᱹᱨᱛᱤ ᱡᱟᱠᱟᱛ ᱨᱮᱱ ᱟᱹᱫᱤᱵᱟᱹᱥᱤ ᱦᱚᱸᱠᱚ ᱢᱟᱱᱟᱣᱟ᱾ ᱥᱟᱞᱟᱜ ᱛᱮ ᱯᱷᱟᱥᱴ, ᱡᱚᱛᱚ ᱠᱷᱚᱱ ᱢᱟᱲᱟᱝ ᱥᱟᱱᱛᱟᱞ ᱠᱨᱟᱱᱛᱤᱠᱟᱨᱤ ᱡᱚᱛᱚ ᱠᱷᱚᱱ ᱦᱩᱞ ᱡᱩᱫᱤ ᱱᱤᱭᱟᱹ ᱵᱷᱟᱨᱚᱛ ᱫᱤᱥᱚᱢ ᱨᱮ ᱦᱩᱭ ᱠᱟᱱᱟ, ᱚᱱᱟ ᱦᱩᱭᱩᱜ ᱠᱟᱱᱟ ᱥᱟᱱᱛᱟᱞ ᱦᱩᱞ, ᱟᱨ ᱡᱚᱛᱚ ᱠᱷᱚᱱ ᱡᱤᱣᱤ ᱠᱚ ᱟᱞᱟᱭ ᱠᱟᱫᱟ᱾ ᱚᱱᱟ 30 ᱡᱩᱱ 2025 ᱦᱤᱞᱳᱜ ᱵᱷᱚᱜᱽᱱᱟᱰᱤ ᱨᱮ ᱱᱩᱠᱩ ᱱᱩᱠᱩᱣᱟᱜ ᱱᱮᱛᱨᱤᱛᱛᱚ ᱛᱮ ᱞᱟᱹᱲᱦᱟᱹᱭ ᱛᱟᱯᱟᱢ ᱜᱚᱡ ᱜᱚᱯᱚᱡ ᱫᱷᱟᱹᱵᱤᱡ ᱦᱩᱭ ᱠᱚᱜᱼᱟ᱾ ᱮᱱᱠᱷᱟᱱ ᱤᱱᱟᱹ ᱛᱮᱜᱮ ᱡᱟᱠ ᱛᱮ ᱛᱷᱤᱨ ᱮᱱᱟ, ᱥᱟᱱᱛ ᱮᱱᱟ᱾ ᱡᱟᱦᱟᱸᱭ ᱯᱩᱞᱤᱥ ᱯᱨᱚᱥᱟᱥᱚᱱ ᱱᱩᱠᱩ ᱪᱮᱛᱟᱱ ᱨᱮ ᱴᱚᱨᱪᱟᱨ ᱞᱮᱫᱟ ᱠᱚ, ᱫᱟᱞ ᱞᱮᱫ ᱠᱚᱣᱟ ᱠᱚ, ᱱᱩᱠᱩ ᱪᱮᱛᱟᱱ ᱨᱮ ᱠᱮᱥ ᱵᱮᱱᱟᱜ ᱦᱩᱭᱩᱜ ᱞᱟᱹᱠᱛᱤ ᱛᱟᱦᱮᱸ ᱠᱟᱱᱟ᱾ ST prevention atrocity act ᱢᱚᱛᱟᱵᱮᱠ ᱛᱮ ᱱᱩᱠᱩ ᱡᱮᱞ ᱪᱟᱞᱟᱜ ᱞᱟᱹᱠᱛᱤ ᱛᱟᱦᱮᱸ ᱠᱟᱱᱟ᱾ ᱚᱱᱟ ᱵᱚᱫᱚᱞ ᱛᱮ ᱥᱤᱫᱩ ᱢᱩᱨᱢᱩ ᱛᱟᱠᱚ ᱨᱮᱱ ᱵᱚᱝᱥᱚᱫᱷᱚᱨ ᱜᱮ ᱱᱩᱠᱩ ᱥᱚᱯᱛᱟ ᱠᱷᱟᱱᱮᱠ ᱡᱮᱞ ᱠᱷᱟᱴᱟᱣ ᱠᱟᱛᱮ ᱯᱩᱞᱤᱥ ᱛᱷᱟᱱᱟ ᱨᱮ ᱪᱟᱞᱟᱣ ᱠᱟᱛᱮ ᱴᱚᱨᱪᱟᱨ ᱠᱚ ᱴᱚᱨᱪᱟᱨ ᱠᱮᱫ ᱠᱚᱣᱟ ᱟᱨ ᱡᱮᱞ ᱦᱚᱸᱠᱚ ᱡᱮᱞ ᱦᱚᱪᱚ ᱠᱚᱣᱟ᱾ ᱛᱤᱥᱚᱜ? 2025᱾ ᱛᱤᱱᱟᱹᱜ ᱜᱷᱚᱴᱚᱱᱟ ᱜᱷᱚᱴᱟᱣ ᱮᱱᱟ? ᱵᱟᱨᱭᱟ ᱜᱷᱚᱴᱚᱱᱟ ᱮᱱᱟ ᱩᱱᱠᱩᱣᱟᱜ ᱯᱚᱨᱤᱵᱟᱨ ᱨᱮᱜᱮ᱾ ᱟᱨ ᱢᱤᱫᱴᱮᱡ 2 ᱱᱟᱢᱵᱟᱨ, 3 ᱱᱟᱢᱵᱟᱨ ᱜᱷᱚᱴᱚᱱᱟ ᱪᱮᱫ ᱠᱟᱱᱟ? ᱜᱚᱰᱰᱟ ᱥᱟᱦᱮᱵᱽᱜᱚᱸᱡᱽ ᱨᱩᱯᱟ ᱛᱤᱨᱠᱤ, ᱩᱱᱤ ᱦᱚᱸ 22, ᱢᱚᱴᱟᱢᱩᱴᱤ 23-24, ᱩᱱᱤ ᱦᱚᱸ ᱚᱠᱚᱭ ᱯᱚᱝᱠᱚᱡᱽ ᱢᱤᱥᱨᱟᱣᱟᱜ ᱱᱮᱛᱨᱤᱛᱛᱚ ᱛᱮ ᱡᱟᱦᱟᱸᱭ ᱱᱩᱭ ᱤᱢᱟᱱᱫᱟᱨ ᱯᱩᱞᱤᱥ ᱚᱯᱷᱤᱥᱟᱨ ᱛᱟᱦᱮᱸ ᱠᱟᱱᱟ, ᱱᱩᱭ ᱦᱚᱸ ᱢᱟᱨᱰᱟᱨ ᱦᱩᱭᱱᱟ᱾ ᱟᱨᱦᱚᱸ ᱚᱠᱚᱭ ᱱᱚᱰᱮ ᱤᱧ ᱞᱟᱹᱭ ᱯᱮ ᱠᱟᱱᱟ, ᱜᱚᱰᱰᱟ ᱨᱮ ᱟᱰᱟᱱᱤ ᱯᱟᱣᱟᱨ ᱯᱞᱟᱱᱴ ᱡᱟᱦᱟᱸᱭ ᱠᱚ ᱵᱤᱨᱳᱫᱷ ᱞᱮᱫ ᱛᱟᱦᱮᱸᱫ, ᱱᱩᱠᱩ ᱦᱚᱸ ᱜᱟᱭ ᱢᱟᱱᱮ ᱠᱟᱡᱟᱠ ᱜᱚᱜᱚ ᱵᱟᱵᱟ ᱥᱟᱱᱟᱢ ᱠᱚ ᱫᱟᱞ ᱠᱮᱫ ᱠᱚᱣᱟ᱾ ᱟᱨ ᱱᱚᱰᱮ ᱦᱚᱸ ᱱᱩᱭᱟᱜ ᱚᱠᱚᱭᱟᱜ ᱱᱮᱛᱨᱤᱛᱛᱚ ᱠᱟᱱᱟ? ᱯᱚᱝᱠᱚᱡᱽ ᱢᱤᱥᱨᱟᱣᱟᱜ ᱱᱮᱛᱨᱤᱛᱛᱚ ᱛᱮᱜᱮ ᱱᱚᱰᱮ ᱦᱚᱸ ᱫᱟᱞ ᱫᱟᱯᱟᱞ ᱜᱚᱡ ᱜᱚᱯᱚᱡ ᱫᱷᱟᱹᱵᱤᱡ ᱦᱩᱭ ᱠᱚᱜᱼᱟ᱾ ᱱᱚᱣᱟ ᱨᱮ ᱦᱩᱭ ᱫᱟᱲᱮᱭᱟᱜᱼᱟ ᱚᱱᱟ ᱮᱨᱤᱭᱟ ᱨᱮᱱ ᱦᱚᱲ ᱟᱠᱚᱨᱥᱤᱛ ᱢᱮᱱᱟᱜ ᱠᱚᱣᱟ, ᱟᱱᱫᱳᱞᱚᱱ ᱞᱮᱫ ᱛᱟᱦᱮᱸᱫ ᱠᱚ, ᱱᱮᱛᱨᱤᱛᱛᱚ ᱦᱚᱭᱛᱳ ᱥᱩᱨᱡᱚ ᱱᱟᱨᱟᱭᱚᱱ ᱦᱟᱸᱥᱫᱟ ᱛᱟᱠᱚ ᱞᱮᱠᱟᱱ ᱦᱚᱲ ᱜᱮᱠᱚ ᱱᱮᱛᱨᱤᱛᱛᱚ ᱞᱮᱫ ᱛᱟᱦᱮᱱᱟ, ᱱᱩᱠᱩ ᱠᱚ ᱪᱤᱱᱦᱤᱛ ᱠᱚᱨᱚᱱ ᱞᱮᱫ ᱠᱚᱣᱟ, ᱱᱩᱠᱩ ᱫᱚ ᱥᱟᱭᱤᱰ ᱠᱚ ᱦᱩᱭᱩᱜᱼᱟ, ᱠᱟᱨᱚᱱ ᱱᱚᱰᱮ ᱢᱟᱯᱷᱤᱭᱟ ᱨᱟᱡᱽ, ᱰᱚᱱ ᱜᱩᱨᱩ, ᱡᱮᱮᱢᱮᱢᱟᱜ ᱨᱟᱡᱽᱯᱟᱴ ᱵᱟᱝ ᱪᱟᱞᱟᱜ ᱠᱟᱱᱟ᱾ ᱱᱩᱠᱩ ᱡᱟᱦᱟᱸ ᱞᱮᱠᱟᱛᱮ ᱵᱚᱞᱤᱫᱟᱱ ᱥᱮ ᱱᱩᱠᱩ ᱫᱚ ᱯᱟᱴᱷᱟ ᱵᱚᱞᱤ ᱠᱚ ᱦᱩᱭᱩᱜᱼᱟ᱾ ᱚᱱᱟ ᱥᱟᱞᱟᱜ ᱛᱮ ᱟᱨ ᱪᱮᱫ ᱠᱟᱱᱟ, ᱡᱟᱢᱛᱟᱲᱟ ᱮᱨᱤᱭᱟ ᱨᱮ ᱟᱹᱰᱤ ᱫᱩᱨᱵᱷᱟᱜᱽᱜᱚ ᱨᱮᱱᱟᱜ ᱵᱤᱥᱚᱭ, ᱱᱚᱡᱚᱨ ᱵᱤᱱ ᱧᱮᱞ ᱯᱮ ᱦᱟᱸᱜ᱾ ᱡᱟᱢᱛᱟᱲᱟ ᱮᱨᱤᱭᱟ ᱨᱮ ᱡᱟᱦᱟᱸᱭ ᱟᱹᱫᱤᱵᱟᱹᱥᱤ ᱥᱟᱱᱛᱟᱲ ᱠᱩᱲᱤ ᱰᱟᱹᱵᱽᱨᱟᱹᱜ ᱮ ᱪᱟᱞᱟᱣ ᱞᱮᱱᱟ, ᱚᱸᱰᱮ ᱩᱱᱤ ᱟᱱᱥᱟᱨᱤ ᱦᱚᱲ, ᱢᱩᱥᱞᱤᱢ ᱠᱚᱢᱩᱱᱤᱴᱤ, ᱩᱱᱤ ᱫᱷᱚᱨᱥᱚᱱ ᱨᱮᱱᱟᱜ ᱴᱟᱨᱜᱮᱴ ᱠᱮᱫᱟ ᱥᱮ ᱫᱷᱚᱨᱥᱚᱱ ᱞᱮᱫᱮᱭᱟ᱾ ᱟᱛᱳ ᱨᱮᱱ ᱦᱚᱲ ᱴᱷᱮᱱ ᱞᱟᱹᱭ ᱞᱮᱫᱟ, ᱩᱱᱤ ᱢᱩᱥᱞᱤᱢ ᱠᱚ ᱫᱟᱞ ᱠᱮᱫᱮᱭᱟ, ᱡᱚᱱᱚᱛᱟ ᱫᱟᱞ ᱟᱛᱮ ᱛᱮ ᱜᱚᱡ ᱮᱱᱟ᱾ ᱮᱱᱠᱷᱟᱱ ᱱᱩᱭ ᱤᱨᱯᱷᱟᱱ ᱟᱱᱥᱟᱨᱤ, ᱡᱟᱦᱟᱸᱭ ᱫᱚ ᱛᱮᱦᱮᱧ ᱥᱟᱥᱛᱷᱚ ᱢᱚᱱᱛᱨᱤ ᱢᱮᱱᱟᱭᱟ, ᱱᱩᱭᱮ ᱰᱤᱢᱟᱱᱰ ᱠᱮᱫᱟ, ᱚᱱᱟ ᱞᱟᱹᱜᱤᱫ ᱫᱚ ᱟᱭᱤᱱ ᱢᱮᱱᱟᱜᱼᱟ, ᱯᱨᱚᱥᱟᱥᱚᱱ ᱢᱮᱱᱟᱜ ᱠᱚᱣᱟ, ᱚᱱᱟ ᱠᱚ ᱜᱚᱡᱮᱭᱟ, ᱚᱱᱟ ᱯᱚᱨᱤᱵᱟᱨ ᱨᱮ 2 ᱞᱟᱠᱷ ᱴᱟᱠᱟᱭ ᱮᱢᱟ ᱠᱚᱣᱟ ᱟᱨ ᱚᱱᱟ ᱯᱚᱨᱤᱵᱟᱨ ᱨᱮ ᱱᱚᱠᱨᱤ ᱮᱢᱟ ᱠᱚᱣᱟ᱾ ᱛᱚ ᱛᱮᱦᱮᱧ ᱟᱱᱥᱟᱨ ᱟᱱᱥᱟᱨᱤ, ᱛᱮᱦᱮᱧ ᱡᱷᱟᱲᱠᱷᱚᱸᱰ ᱫᱤᱥᱚᱢ ᱨᱮ ᱡᱟᱦᱟᱸ ᱟᱱᱥᱟᱨᱤ ᱯᱷᱟᱱᱥᱟᱨᱤ ᱞᱟᱦᱟ ᱯᱟᱴᱷᱟᱲ ᱠᱚ ᱢᱮᱱᱟᱜ ᱠᱚ, ᱛᱮᱦᱮᱧ ᱧᱮᱞ ᱠᱚᱯᱮ, ᱟᱠᱚᱨᱮᱱ ᱦᱚᱲ ᱱᱩᱱ ᱢᱟᱨᱟᱝ ᱠᱨᱤᱢᱤᱱᱟᱞ ᱠᱨᱟᱭᱤᱢ ᱠᱮᱫᱟᱭ, ᱚᱱᱟ ᱚᱲᱟᱜ ᱯᱚᱨᱤᱵᱟᱨ ᱨᱮᱱ 2 ᱞᱟᱠᱷ ᱴᱟᱠᱟ ᱟᱨ ᱪᱟᱹᱠᱨᱤ ᱠᱚ ᱮᱢᱟ ᱠᱚᱣᱟ᱾ ᱡᱟᱦᱟᱸᱭ ᱛᱮᱦᱮᱧ ᱱᱩᱭ ᱱᱤᱛ ᱫᱷᱟᱹᱵᱤᱡ ᱛᱮ ᱫᱩᱥᱤ ᱵᱟᱭ ᱥᱟᱹᱵᱩᱛ ᱠᱟᱱᱟ, ᱡᱟᱦᱟᱸᱭ ᱫᱚ ᱥᱩᱨᱡᱚ ᱱᱟᱨᱟᱭᱚᱱ ᱦᱟᱸᱥᱫᱟ, ᱛᱮᱦᱮᱧ ᱫᱚ ᱰᱟᱭᱨᱮᱠᱴ ᱠᱚ ᱮᱱᱠᱟᱣᱩᱱᱴᱟᱨ ᱠᱮᱫᱮᱭᱟ᱾ ᱚᱠᱚᱭ ᱱᱚᱰᱮ ᱫᱚ ᱤᱨᱯᱷᱟᱱ ᱟᱱᱥᱟᱨᱤ ᱦᱚᱸ ᱵᱟᱭ ᱞᱟᱹᱭ ᱞᱮᱫᱟ ᱡᱮ ᱪᱮᱫᱟᱜ ᱦᱩᱭᱱᱟ, ᱡᱮᱮᱢᱮᱢ ᱦᱚᱸ ᱵᱟᱭ ᱞᱟᱹᱭ ᱞᱮᱫᱟ ᱪᱮᱫᱟᱜ ᱦᱩᱭᱱᱟ, ᱦᱮᱢᱚᱱᱛ ᱥᱚᱨᱮᱱ ᱱᱤᱛ ᱫᱷᱟᱹᱵᱤᱡ ᱛᱮ ᱯᱨᱮᱥ ᱵᱤᱜᱽᱜᱚᱯᱛᱤ ᱵᱟᱭ ᱡᱟᱹᱨᱤ ᱞᱮᱫᱟ᱾ ᱛᱟᱨ ᱢᱟᱱᱮ ᱫᱚ ᱪᱮᱫ? ᱯᱚᱨᱤᱥᱠᱟᱨ ᱱᱤᱭᱟᱹ ᱫᱚ ᱱᱤᱥᱪᱤᱛ ᱠᱟᱱᱟ, ᱡᱷᱟᱲᱠᱷᱚᱸᱰ ᱫᱤᱥᱚᱢ ᱠᱷᱚᱱ ᱟᱹᱫᱤᱵᱟᱹᱥᱤ ᱥᱟᱱᱛᱟᱞ ᱠᱚ ᱞᱟᱜᱟ ᱠᱚ ᱨᱮᱱᱟᱜ ᱢᱤᱫᱴᱮᱱ ᱯᱞᱟᱱ ᱠᱟᱱᱟ᱾ ᱚᱸᱰᱮ ᱞᱟᱜᱟ ᱞᱮᱠᱚ ᱠᱷᱟᱱ ᱜᱮ, ᱪᱮᱫ ᱠᱚ ᱢᱮᱛᱟᱜ ᱠᱟᱱᱟ, ᱫᱤᱠᱩᱣᱟᱜ ᱨᱟᱡᱽ, ᱪᱷᱟᱹᱛᱤᱠᱟᱜ ᱨᱟᱡᱽ, ᱟᱨ ᱩᱱᱠᱩ ᱜᱟᱸᱰᱮ ᱯᱟᱸᱰᱮ ᱢᱮᱥᱨᱟ ᱴᱮᱥᱨᱟᱣᱟᱜ ᱨᱟᱡᱽ ᱦᱤᱡᱩᱜᱼᱟ, ᱱᱚᱣᱟ ᱨᱮᱱᱟᱜ ᱯᱞᱟᱱ ᱠᱟᱱᱟ᱾ ᱚᱱᱟ ᱥᱟᱞᱟᱜ ᱛᱮ ᱥᱩᱨᱡᱚ ᱱᱟᱨᱟᱭᱚᱱ ᱦᱟᱸᱥᱫᱟ ᱛᱮᱦᱮᱧ ᱟᱡ 500 ᱜᱤᱫᱽᱨᱟᱹᱭ ᱚᱞᱚᱜ ᱯᱟᱲᱦᱟᱣ ᱦᱚᱪᱚᱭᱮᱫ ᱠᱚᱣᱟ, ᱡᱟᱦᱟᱸᱭ ᱫᱚ ᱚᱱᱟᱛᱷ ᱜᱤᱫᱽᱨᱟᱹ, ᱯᱷᱨᱤ ᱮᱱᱰ ᱠᱚᱥᱴ᱾ ᱱᱩᱱᱟᱹᱜ ᱢᱟᱨᱟᱝ ᱟᱭᱟᱜ ᱡᱩᱫᱤ ᱱᱩᱭ ᱮᱱᱴᱤ ᱥᱳᱥᱟᱞ ᱠᱨᱤᱢᱤᱱᱟᱞ ᱠᱟᱱᱟᱭ, ᱮᱱᱠᱷᱟᱱ ᱚᱱᱟ ᱯᱚᱨᱤᱵᱟᱨ ᱨᱮ ᱩᱱᱠᱩ ᱴᱷᱮᱱ ᱪᱮᱫᱟᱜ 500 ᱜᱤᱫᱽᱨᱟᱹ ᱠᱚ ᱛᱟᱦᱮᱱᱟ? ᱩᱱᱤ ᱢᱟ ᱠᱨᱟᱭᱤᱢ ᱠᱟᱜ, ᱠᱨᱤᱢᱤᱱᱟᱞ ᱠᱟᱱᱟᱭ, ᱦᱚᱲᱟᱜ ᱯᱟᱹᱛᱭᱟᱹᱣ ᱟᱫ ᱠᱚᱣᱟ, ᱵᱷᱳᱴ ᱨᱮᱦᱚᱸ ᱥᱮᱠᱮᱱᱰ ᱯᱚᱡᱤᱥᱚᱱ ᱨᱮ ᱛᱤᱸᱜᱩᱱᱟ᱾ ᱚᱱᱟ ᱫᱚ ᱵᱟᱝ ᱠᱟᱱᱟ, ᱱᱚᱣᱟ ᱫᱚ ᱱᱚᱣᱟ ᱠᱟᱱᱟ, ᱡᱟᱦᱟᱸᱭ ᱡᱷᱟᱲᱠᱷᱚᱸᱰ ᱫᱤᱥᱚᱢ ᱥᱮ ᱠᱳᱢᱯᱟᱱᱤ ᱵᱤᱨᱳᱫᱷ ᱨᱮ, ᱢᱟᱯᱷᱤᱭᱟ ᱵᱤᱨᱳᱫᱷ ᱨᱮ ᱟᱣᱟᱡᱽ ᱮ ᱨᱟᱠᱟᱵᱟ, ᱟᱨ ᱚᱱᱟ ᱫᱚ ᱯᱩᱨᱟᱹ ᱡᱷᱟᱲᱠᱷᱚᱸᱰ ᱡᱟᱦᱟᱸ ᱠᱚᱢᱟᱱᱰ, ᱪᱤᱯᱷ ᱮᱱᱰ ᱠᱚᱢᱟᱱᱰ ᱠᱟᱱᱟ, ᱚᱸᱰᱮ ᱠᱚ ᱚᱰᱟᱨ ᱦᱤᱡᱩᱜᱼᱟ ᱱᱩᱭ ᱦᱚᱲ᱾ ᱟᱫᱚ ᱩᱭᱦᱟᱹᱨ ᱠᱟᱢ, ᱡᱷᱟᱲᱠᱷᱚᱸᱰ ᱥᱟᱱᱛᱟᱞ ᱯᱟᱨᱜᱟᱱᱟ ᱨᱮ ᱡᱩᱫᱤ ᱥᱟᱱᱛᱟᱞ ᱟᱹᱫᱤᱵᱟᱹᱥᱤ ᱠᱚ ᱡᱩᱫᱤ ᱵᱟᱠᱚ ᱛᱟᱦᱮᱱᱟ, ᱮᱱᱠᱷᱟᱱ ᱟᱢᱟᱜ ᱠᱩᱨᱥᱤ ᱟᱢ ᱦᱚᱸ ᱵᱟᱢ ᱛᱟᱦᱮᱱᱟ, ᱟᱢ ᱦᱚᱸᱢ ᱪᱟᱵᱟᱜᱼᱟ᱾ ᱟᱨ ᱛᱮᱦᱮᱧ ᱡᱷᱟᱲᱠᱷᱚᱸᱰ ᱟᱹᱠᱷᱨᱤᱧ ᱨᱮᱱᱟᱜ ᱫᱚ ᱱᱩᱠᱤᱱ ᱡᱟᱭᱦᱳᱠ, ᱱᱩᱭ ᱵᱚᱸᱜᱟ ᱛᱟᱞᱟᱭᱮᱱᱟ ᱦᱮᱢᱚᱱᱛ, ᱟᱡ ᱵᱟᱵᱟ ᱥᱮᱵᱩ ᱥᱚᱨᱮᱱ 3.5 ᱠᱟᱨᱳᱲ ᱛᱮ ᱡᱷᱟᱲᱠᱷᱚᱸᱰ ᱫᱤᱥᱚᱢᱮ ᱟᱹᱠᱷᱨᱤᱧ ᱞᱮᱫᱟ᱾ ᱟᱨ ᱱᱩᱭ ᱢᱟᱦᱟᱡᱚᱱ ᱵᱤᱨᱳᱫᱷ ᱨᱮ ᱵᱟᱝᱢᱟ ᱵᱚᱞᱮ ᱟᱱᱫᱳᱞᱚᱱ ᱞᱮ ᱛᱟᱦᱮᱸᱫ᱾ ᱟᱫᱚ ᱛᱮᱦᱮᱧ ᱡᱟᱦᱟᱸᱭ ᱱᱚᱣᱟ ᱠᱟᱛᱷᱟᱭ ᱨᱚᱲ ᱮᱫᱟ, ᱢᱟᱦᱟᱡᱚᱱ ᱠᱷᱤᱞᱟᱯ ᱨᱮ, ᱵᱤᱞᱰᱟᱨ ᱠᱷᱤᱞᱟᱯ ᱨᱮ, ᱮᱱᱴᱤ ᱥᱳᱥᱟᱞ ᱠᱷᱤᱞᱟᱯ ᱨᱮ, ᱥᱩᱨᱡᱚ ᱱᱟᱨᱟᱭᱚᱱ ᱦᱟᱸᱥᱫᱟ, ᱩᱱᱤ ᱫᱚᱢ ᱵᱚᱞᱤᱫᱟᱱ ᱦᱚᱪᱚ ᱠᱮᱫᱮᱭᱟ᱾ ᱛᱟᱦᱞᱮ ᱟᱢ ᱵᱟᱵᱟ ᱡᱮ ᱞᱟᱹᱲᱦᱟᱹᱭᱮᱱᱟ, ᱡᱩᱫᱤ ᱡᱷᱟᱲᱠᱷᱚᱸᱰ ᱨᱮᱱ ᱦᱚᱲ ᱠᱚ ᱞᱟᱹᱭᱮᱫ ᱠᱟᱱᱟ, ᱥᱟᱹᱨᱤ ᱥᱮ ᱱᱟᱥᱮ? ᱟᱢ ᱦᱚᱸᱛᱚ, ᱩᱱᱤ ᱦᱚᱸᱛᱚ ᱢᱤᱫ ᱦᱚᱲ ᱚᱱᱟ ᱠᱷᱤᱞᱟᱯ ᱨᱮ ᱞᱟᱹᱲᱦᱟᱹᱭ ᱠᱟᱱᱟ, ᱠᱟᱨᱚᱱ ᱩᱱᱤ ᱢᱟ ᱟᱢ ᱜᱚᱲᱚ ᱞᱟᱹᱠᱛᱤ ᱛᱟᱦᱮᱸ ᱠᱟᱱᱟ, ᱥᱟᱨᱦᱟᱣ ᱞᱟᱹᱠᱛᱤ ᱛᱟᱦᱮᱸ ᱠᱟᱱᱟ᱾ ᱛᱮᱦᱮᱧ ᱯᱚᱝᱠᱚᱡᱽ ᱢᱤᱥᱨᱟ ᱵᱤᱨᱳᱫᱷ ᱨᱮ ᱱᱩᱭ ᱦᱮᱢᱚᱱᱛ ᱥᱚᱨᱮᱱ ᱢᱤᱫᱴᱮᱡ ᱵᱚᱭᱟᱱ ᱵᱟᱡᱤ ᱵᱟᱭ ᱮᱢ ᱞᱮᱫᱟ, ᱟᱨ ᱰᱟᱭᱨᱮᱠᱴ ᱠᱷᱩᱞᱟᱹᱢ ᱠᱷᱩᱞᱟᱹᱢ ᱯᱚᱨᱤᱥᱠᱟᱨᱮ ᱞᱟᱹᱭᱫᱟ ᱱᱩᱠᱩ ᱠᱚᱫᱚ ᱤᱱᱠᱟᱣᱩᱱᱴᱟᱨ ᱠᱚ ᱡᱟᱹᱨᱩᱲ ᱠᱟᱱᱟ᱾ ᱛᱚ ᱩᱱᱤ ᱫᱚ ᱚᱠᱚᱭ ᱠᱟᱱᱟ? ᱢᱩᱠᱠᱷᱚᱢᱚᱱᱛᱨᱤ ᱠᱟᱱᱟᱭ? ᱯᱨᱚᱫᱷᱟᱱ ᱢᱚᱱᱛᱨᱤ ᱠᱟᱱᱟᱭ? ᱰᱤᱡᱤ ᱠᱟᱱᱟᱭ? ᱮᱥᱯᱤ ᱠᱟᱱᱟᱭ? ᱯᱚᱝᱠᱚᱡᱽ ᱢᱤᱥᱨᱟ ᱚᱠᱚᱭ ᱠᱟᱱᱟ? ᱱᱩᱭ ᱢᱟ ᱢᱟᱯᱷᱤᱭᱟ ᱠᱟᱱ, ᱢᱤᱫᱴᱮᱱ ᱢᱟᱯᱷᱤᱭᱟ ᱚᱱᱠᱟᱱ ᱠᱟᱛᱷᱟᱭ ᱨᱚᱲ ᱫᱟᱲᱮ ᱠᱟᱱᱟ᱾ ᱟᱨ ᱚᱱᱟᱨᱮ ᱠᱮᱱᱫᱨᱚ ᱠᱚᱢᱤᱴᱤ ᱨᱮᱱ ᱡᱮᱮᱢᱮᱢ ᱨᱮᱱ ᱯᱚᱫᱟᱫᱷᱤᱠᱟᱨᱤ ᱠᱟᱱᱟᱭ, ᱟᱨ ᱱᱩᱭ ᱵᱟᱭ ᱥᱟᱥᱯᱮᱱᱰ ᱫᱟᱲᱮᱭᱟᱫᱮᱭᱟ, ᱵᱟᱭ ᱵᱚᱦᱤᱥᱠᱟᱨ ᱫᱟᱲᱮ, ᱵᱟᱭ ᱚᱪᱚᱜ ᱫᱟᱲᱮᱭᱟᱫᱮᱭᱟ᱾ ᱛᱟᱨ ᱢᱟᱱᱮ ᱯᱚᱨᱤᱥᱠᱟᱨ ᱱᱤᱭᱟᱹ ᱫᱚ ᱪᱮᱛᱟᱱ ᱠᱷᱚᱱ ᱞᱟᱛᱟᱨ ᱫᱷᱟᱹᱵᱤᱡ ᱱᱩᱠᱩᱣᱟᱜ ᱯᱞᱟᱱ ᱠᱟᱱᱟ, ᱯᱞᱟᱱᱤᱝ ᱠᱟᱱᱟ᱾ ᱱᱚᱝᱠᱟ ᱜᱮ ᱡᱟᱦᱟᱸᱭ ᱠᱚ ᱨᱚᱲᱟ, ᱡᱚᱛᱚ ᱡᱷᱟᱲᱠᱷᱚᱸᱰ ᱫᱤᱥᱚᱢ ᱠᱷᱚᱱ ᱠᱚ ᱞᱟᱜᱟ ᱠᱚᱢᱟ ᱠᱚ ᱟᱨ ᱠᱚ ᱜᱚᱡ ᱠᱚᱢᱟ ᱠᱚ᱾ ᱡᱷᱟᱲᱠᱷᱚᱸᱰ ᱫᱤᱥᱚᱢ ᱫᱚ ᱜᱟᱸᱰᱮ ᱯᱟᱸᱰᱮ ᱮᱢᱟᱱ ᱠᱚᱣᱟᱜ ᱨᱟᱡᱽ ᱜᱮ ᱦᱩᱭᱩᱜᱼᱟ, ᱨᱟᱡᱽ ᱪᱟᱞᱟᱜᱼᱟ᱾ ᱟᱹᱰᱤ ᱫᱩᱨᱵᱷᱟᱜᱽᱜᱚ ᱵᱤᱥᱚᱭ ᱠᱟᱱᱟ᱾ ᱛᱮᱦᱮᱧ ᱡᱟᱦᱟᱸᱭ ᱱᱚᱰᱮ ᱰᱤᱡᱤᱯᱤ, ᱯᱩᱞᱤᱥ ᱥᱮ ᱮᱥᱯᱤ ᱡᱟᱦᱟᱸᱭ ᱠᱚ ᱤᱱᱠᱟᱣᱩᱱᱴᱟᱨ ᱠᱮᱫᱮᱭᱟ, ᱱᱩᱠᱩ ᱫᱚ ᱠᱟᱹᱱᱩᱱ ᱵᱟᱠᱚ ᱵᱟᱲᱟᱭᱟ? ᱡᱟᱦᱟᱸᱭ ᱡᱩᱫᱤ ᱱᱚᱝᱠᱟᱱ ᱠᱨᱤᱢᱤᱱᱟᱞ ᱠᱟᱱᱟᱭ, ᱛᱟᱦᱚᱞᱮ ᱩᱱᱤ ᱢᱟᱠᱚ ᱦᱟᱛ ᱠᱟᱲᱤᱭᱮᱭᱟ, ᱥᱤᱠᱲᱤ ᱠᱚ ᱢᱟᱨᱟᱣᱮᱭᱟ᱾ ᱡᱩᱫᱤ ᱡᱟᱡᱽ ᱞᱟᱹᱜᱤᱫ ᱪᱟᱞᱟᱜ ᱠᱷᱟᱱ 24 ᱜᱷᱚᱱᱴᱟ ᱵᱷᱤᱛᱨᱤ ᱠᱳᱨᱴ ᱨᱮ ᱯᱮᱥᱮ ᱦᱩᱭᱩᱜᱼᱟ, ᱠᱳᱨᱴ ᱠᱷᱚᱱ ᱚᱰᱟᱨ ᱦᱟᱛᱟᱣ ᱦᱩᱭᱩᱜᱼᱟ ᱤᱱᱵᱷᱮᱥᱴᱤᱜᱮᱥᱚᱱ ᱞᱟᱹᱜᱤᱫ ᱫᱚ, ᱤᱱᱠᱩᱣᱟᱨᱤ ᱞᱟᱹᱜᱤᱫ ᱫᱚ᱾ ᱩᱱᱤ ᱪᱮᱫ ᱮ ᱪᱤᱠᱟᱹ ᱞᱮᱫᱟ, ᱵᱟᱭ ᱪᱤᱠᱟᱹ ᱞᱮᱫᱟ, ᱚᱠᱟᱨᱮ ᱥᱟᱹᱨᱤ ᱥᱮ ᱱᱟᱥᱮ, ᱱᱚᱣᱟ ᱠᱚ ᱠᱚᱨᱟᱣ ᱞᱮᱫᱟ᱾ ᱱᱩᱠᱩ ᱢᱟ ᱜᱳᱰᱰᱟ ᱮᱥᱯᱤ ᱜᱮ ᱟᱡ ᱜᱮ ᱠᱳᱨᱴ ᱮ ᱦᱩᱭᱮᱱᱟ, ᱯᱚᱝᱠᱚᱡᱽ ᱢᱤᱥᱨᱟ ᱟᱡ ᱜᱮ ᱥᱩᱯᱨᱤᱢ ᱠᱳᱨᱴ ᱮ ᱦᱩᱭᱮᱱᱟ, ᱦᱮᱢᱚᱱᱛ ᱥᱚᱨᱮᱱ ᱟᱡ ᱜᱮ ᱥᱩᱯᱨᱤᱢ ᱠᱳᱨᱴ ᱮ ᱦᱩᱭᱮᱱᱟ᱾ ᱦᱮᱸ, ᱱᱚᱰᱮ ᱱᱟᱥᱮᱭᱟᱜ ᱞᱟᱝ ᱠᱞᱤᱭᱟᱨᱟ, ᱡᱟᱦᱟᱸ ᱩᱱᱠᱩᱣᱟᱜ ᱞᱟᱹᱭ, ᱢᱤᱫ ᱫᱤᱱ ᱞᱟᱦᱟᱨᱮ, ᱢᱟᱱᱮ ᱫᱤᱱ ᱨᱮᱠᱚ ᱥᱟᱵ ᱠᱮᱫᱮᱭᱟ, ᱥᱟᱵ ᱠᱟᱛᱮ ᱚᱱᱟ ᱛᱷᱟᱱᱟ ᱨᱮᱠᱚ ᱫᱚᱦᱚ ᱠᱮᱫᱮᱭᱟ, ᱡᱟᱦᱟᱸ ᱠᱚ ᱞᱟᱹᱭᱫᱟ ᱫᱮᱣᱜᱷᱚᱨ ᱨᱮ᱾ ᱟᱨ ᱚᱸᱰᱮ ᱠᱷᱚᱡ ᱜᱮ ᱵᱚᱞᱮ ᱰᱟᱭᱨᱮᱠᱴ ᱚᱸᱰᱮ ᱧᱤᱫᱟᱹ ᱥᱮᱫ ᱠᱚ ᱪᱤᱠᱟ ᱵᱟᱲᱟ ᱠᱮᱫᱮᱭᱟ, ᱠᱩᱞᱤ ᱠᱟᱛᱮ ᱠᱚ ᱟᱹᱜᱩ ᱠᱮᱫᱮᱭᱟ, ᱵᱟᱝᱢᱟ ᱚᱱᱟ ᱦᱟᱛᱤᱭᱟᱨ ᱥᱮᱸᱫᱽᱨᱟ ᱠᱚ ᱤᱫᱤ ᱞᱮᱫᱮᱭᱟ᱾ ᱟᱨ ᱚᱸᱰᱮ ᱠᱚ ᱩᱱᱤ ᱫᱚ ᱦᱟᱛᱤᱭᱟᱨᱮ ᱨᱮᱡ ᱠᱚ ᱛᱟᱦᱮᱱᱟ ᱟᱨ ᱩᱱᱤ ᱠᱚ ᱜᱩᱞᱤ ᱠᱮᱫᱮᱭᱟ᱾ ᱱᱚᱣᱟ ᱫᱚ ᱜᱟᱞᱟᱛ ᱛᱟᱹᱨᱤᱠᱟ ᱠᱟᱱᱟ᱾ ᱟᱢ ᱡᱟᱦᱟᱸᱭ ᱢᱤᱫᱴᱮᱡ ᱠᱨᱤᱢᱤᱱᱟᱞ ᱮᱢ ᱥᱟᱵᱮ, ᱥᱚᱸᱜᱮ ᱥᱚᱸᱜᱮ ᱛᱮ 24 ᱜᱷᱚᱱᱴᱟ ᱵᱷᱤᱛᱤᱨ ᱠᱳᱨᱴ ᱨᱮ ᱢᱟᱲᱟᱝ ᱥᱮᱴᱮᱨ ᱦᱩᱭᱩᱜᱼᱟ᱾ ᱠᱳᱨᱴ ᱠᱷᱚᱱ ᱟᱢ ᱨᱤᱢᱟᱱᱰ ᱨᱮᱢ ᱦᱟᱛᱟᱣ ᱫᱟᱲᱮᱭᱟᱭᱟ, 15 ᱫᱤᱱ ᱞᱟᱹᱜᱤᱫ, 7 ᱫᱤᱱ ᱞᱟᱹᱜᱤᱫ ᱨᱤᱢᱟᱱᱰ ᱠᱚ ᱦᱟᱛᱟᱣ ᱠᱚᱣᱟ᱾ ᱟᱨ ᱨᱤᱢᱟᱱᱰ ᱦᱟᱛᱟᱣ ᱨᱮᱱᱟᱜ ᱢᱟᱱᱮ ᱫᱚ ᱦᱩᱭᱩᱜ ᱠᱟᱱᱟ ᱩᱱᱤ ᱪᱮᱫ ᱪᱮᱫ ᱠᱚᱭ ᱠᱨᱟᱭᱤᱢ ᱟᱠᱟᱫᱟ, ᱚᱱᱟ ᱨᱮᱱᱟᱜ ᱡᱟᱸᱪ ᱞᱟᱹᱜᱤᱫ᱾ ᱠᱟᱨᱚᱱ ᱩᱱᱠᱩ ᱠᱳᱨᱴ ᱠᱚ ᱥᱮᱴᱮᱨ ᱞᱮᱫᱮ ᱜᱮᱭᱟ, ᱨᱤᱢᱟᱱᱰ ᱠᱚ ᱫᱚᱦᱚ ᱟᱠᱟᱫᱮᱭᱟ, ᱨᱤᱢᱟᱱᱰ ᱠᱳᱨᱴ ᱠᱷᱚᱱ ᱦᱟᱛᱟᱣ ᱠᱟᱫᱟ ᱵᱟᱝᱜᱮ᱾ ᱱᱩᱠᱩ ᱠᱚ ᱟᱹᱜᱩ ᱟᱠᱟᱫᱮᱭᱟ ᱫᱚᱥᱟᱨ ᱦᱤᱞᱳᱜ 11 ᱛᱟᱹᱨᱤᱠᱷ, ᱱᱩᱠᱩ ᱧᱤᱫᱟᱹ ᱠᱚ ᱤᱫᱤ ᱟᱠᱟᱫᱮᱭᱟ ᱤᱱᱠᱟᱣᱩᱱᱴᱟᱨ ᱞᱟᱹᱜᱤᱫ, ᱢᱟᱱᱮ ᱛᱷᱟᱱᱟ ᱨᱮ ᱥᱚᱨᱴ ᱥᱟᱨᱠᱤᱴ ᱛᱮ ᱡᱟᱦᱟᱸ ᱞᱮᱠᱟ ᱧᱮᱞ ᱦᱩᱭᱱᱟ, ᱟᱨ ᱪᱟᱞᱟᱣ ᱠᱟᱛᱮ ᱫᱚ ᱵᱤᱨ ᱨᱮ ᱪᱟᱞᱟᱣ ᱠᱟᱛᱮ ᱠᱚ ᱫᱚᱦᱚ ᱠᱟᱛᱮ ᱠᱚ ᱢᱟᱨᱰᱟᱨ ᱠᱟᱫᱮᱭᱟ᱾ ᱜᱩᱞᱤ ᱟᱠᱟᱫᱮᱭᱟ᱾ ᱜᱩᱞᱤ ᱟᱠᱟᱫᱮᱭᱟ ᱠᱚ ᱠᱚᱲᱟᱢ ᱨᱮ᱾ ᱠᱚᱲᱟᱢ ᱨᱮ ᱟᱢᱮᱢ ᱡᱚᱥ ᱫᱟᱲᱮᱭᱟᱭᱟ? ᱢᱤᱫ ᱦᱚᱲ ᱡᱩᱫᱤ ᱦᱟᱛᱤᱭᱟᱨ ᱪᱟᱞᱟᱣ ᱠᱟᱛᱮ ᱡᱩᱫᱤ ᱡᱟᱦᱟᱸ ᱵᱟᱝ ᱦᱟᱱᱛᱮ ᱱᱟᱛᱮ ᱡᱟᱦᱟᱸ ᱴᱷᱮᱡ ᱡᱚᱥᱚᱜᱼᱟ᱾ ᱦᱮᱸ, ᱚᱸᱰᱮ ᱠᱚ ᱞᱟᱹᱭᱫᱟ ᱡᱟᱦᱟᱸ ᱞᱮᱠᱟ ᱩᱱᱤ ᱫᱟᱹᱲᱮᱫ ᱠᱷᱟᱡ᱾ ᱫᱟᱹᱲᱮᱫ ᱠᱷᱟᱡ᱾ ᱦᱮᱸ, ᱛᱟᱭᱱᱚᱢ ᱥᱮᱫ ᱠᱚ ᱜᱩᱞᱤ ᱡᱚᱥᱮᱜᱼᱟ᱾ ᱮᱱ ᱨᱮᱦᱚᱸ ᱩᱱᱟᱹᱜ ᱛᱟᱠ ᱨᱮᱫᱚ ᱚᱱᱠᱟ ᱫᱚ ᱵᱟᱢ ᱜᱩᱞᱤ ᱦᱚᱪᱚᱭᱟ, ᱡᱟᱦᱟᱸ ᱥᱮᱫ ᱪᱮᱛᱟᱱ ᱞᱟᱛᱟᱨᱚᱜ ᱜᱮᱭᱟ᱾ ᱢᱮᱱᱠᱷᱟᱱ ᱱᱚᱣᱟ ᱯᱨᱤ ᱯᱞᱟᱱ ᱠᱟᱱᱟ᱾ ᱩᱱᱤ ᱞᱟᱦᱟ ᱨᱮᱠᱚ ᱜᱚᱡ ᱴᱷᱤᱠ ᱠᱟᱫᱮᱭᱟ, ᱛᱟᱨᱯᱚᱨ ᱠᱚ ᱤᱱᱠᱟᱣᱩᱱᱴᱟᱨ ᱠᱟᱫᱮᱭᱟ᱾ ᱟᱨ ᱱᱚᱣᱟ ᱫᱚ ᱡᱚᱛᱚ ᱮᱲᱮ ᱠᱟᱱᱟ, ᱯᱷᱮᱠ ᱠᱟᱛᱷᱟ ᱠᱟᱱᱟ᱾ ᱛᱤᱱᱟᱹᱜ ᱨᱟᱣᱩᱱᱰ ᱜᱩᱞᱤ ᱪᱟᱞᱟᱣᱱᱟ, ᱯᱩᱞᱤᱥ ᱚᱫᱷᱤᱠᱟᱨᱤ ᱠᱚ ᱠᱩᱞᱤᱭᱮᱫ ᱠᱚᱣᱟ, ᱢᱤᱫᱴᱮᱱ ᱦᱚᱸ ᱵᱟᱠᱚ ᱞᱟᱹᱭ ᱫᱟᱲᱮᱭᱟᱜ ᱠᱟᱱᱟ᱾ ᱡᱟᱸᱪ, ᱚᱱᱟ ᱫᱚ ᱡᱟᱸᱪ ᱠᱮ ᱵᱤᱥᱚᱭ᱾ ᱦᱮᱸ, ᱟᱫᱚ ᱟᱹᱰᱤ ᱜᱟᱱ ᱨᱮ ᱵᱟᱱᱫᱩᱠ ᱠᱚᱠᱚ ᱟᱹᱜᱩ ᱠᱮᱫᱟ, ᱤᱭᱟᱹ ᱠᱚ ᱟᱹᱜᱩ ᱠᱮᱫᱟ᱾ ᱴᱷᱮᱡ ᱮᱵᱮᱞᱮᱵᱮᱞ ᱛᱟᱦᱮᱱ ᱰᱨᱟᱜᱽᱥ, ᱢᱤᱫ ᱞᱮᱠᱟ ᱛᱮᱵᱚᱱ ᱧᱮᱞ ᱞᱮᱠᱷᱟᱱ ᱫᱚ ᱟᱹᱰᱤ ᱢᱟᱨᱟᱝ ᱢᱟᱯᱷᱤᱭᱟᱜᱤᱨᱤ ᱠᱟᱱᱟ ᱠᱚ᱾ ᱱᱟᱢᱵᱟᱨ ᱠᱨᱤᱢᱤᱱᱟᱞ ᱠᱟᱱᱟ ᱠᱚ, ᱠᱨᱟᱭᱤᱢ ᱠᱟᱱᱟ ᱠᱚ᱾ ᱱᱩᱠᱩ CBI, ED ᱡᱟᱸᱪ ᱦᱩᱭᱩᱜ ᱨᱮᱱᱟᱜ ᱞᱟᱹᱠᱛᱤ ᱠᱟᱱᱟ᱾ NIA ᱦᱚᱸ ᱡᱟᱸᱪ ᱨᱮᱱᱟᱜ ᱞᱟᱹᱠᱛᱤ ᱠᱟᱱᱟ ᱱᱩᱠᱩ ᱵᱤᱨᱳᱫᱷ ᱨᱮ᱾ ᱪᱮᱫᱟᱜ? ᱱᱩᱠᱩ ᱴᱷᱮᱱ ᱟᱹᱰᱤ ᱟᱹᱰᱤ ᱢᱟᱨᱮ ᱢᱟᱨᱮ ᱦᱟᱛᱤᱭᱟᱨ ᱛᱟᱦᱮᱱᱟ, ᱫᱚᱦᱚ ᱠᱟᱜᱼᱟ ᱠᱚ᱾ ᱟᱨ ᱚᱱᱟ ᱡᱚᱠᱷᱚᱱ ᱜᱷᱚᱴᱚᱱᱟ ᱠᱚ ᱜᱷᱚᱴᱟᱣᱟ ᱟᱨ ᱚᱱᱟ ᱠᱚ ᱥᱟᱵ ᱠᱟᱜᱼᱟ, ᱚᱸᱰᱮ ᱠᱚ ᱫᱚᱦᱚ ᱠᱟᱜᱼᱟ, ᱱᱚᱜᱼᱚᱭ ᱱᱚᱣᱟ ᱱᱚᱣᱟ ᱞᱮ ᱧᱟᱢ ᱠᱮᱫᱟ᱾ ᱠᱟᱨᱚᱱ ᱩᱱ ᱥᱚᱢᱚᱭ ᱢᱟ ᱚᱠᱚᱭ ᱦᱚᱸ ᱵᱟᱠᱚ ᱪᱟᱞᱟᱣ ᱦᱚᱪᱚ ᱟᱠᱚᱣᱟ, ᱟᱠᱚ ᱠᱚ ᱪᱟᱞᱟᱜᱼᱟ᱾ ᱱᱩᱠᱩ ᱫᱚ ᱢᱤᱫ ᱞᱮᱠᱟ ᱜᱩᱱᱰᱟ ᱜᱟᱨᱫᱤ᱾ ᱟᱨ ᱚᱱᱟ ᱨᱮᱱᱟᱜ ᱚᱛᱷᱟᱨᱤᱴᱤ ᱠᱚ ᱧᱟᱢᱟ, ᱚᱱᱟ ᱫᱚ ᱥᱚᱨᱠᱟᱨ ᱴᱷᱮᱱ ᱠᱷᱚᱱ ᱚᱱᱟ ᱚᱛᱷᱟᱨᱤᱴᱤ ᱠᱚ ᱧᱟᱢᱟ᱾ ᱟᱨ ᱚᱛᱷᱟᱨᱤᱴᱤ ᱡᱩᱫᱤ ᱵᱟᱭ ᱧᱟᱢᱟ, ᱛᱤᱥ ᱨᱮᱦᱚᱸ ᱢᱤᱫᱴᱮᱡ ᱯᱩᱞᱤᱥ ᱚᱯᱷᱤᱥᱟᱨ ᱢᱤᱫ ᱦᱚᱲ ᱵᱟᱭ ᱮᱱᱠᱟᱣᱩᱱᱴᱟᱨ ᱫᱟᱲᱮᱭᱟᱭᱟ᱾ ᱱᱚᱣᱟ ᱨᱮᱱᱟᱜ ᱯᱩᱨᱟᱹ ᱯᱩᱨᱟᱹ ᱡᱳᱜᱽ ᱥᱩᱛᱨᱚ ᱪᱮᱛᱟᱱ ᱠᱷᱚᱱ ᱞᱟᱛᱟᱨ ᱫᱷᱟᱹᱵᱤᱡ ᱢᱮᱱᱟᱜᱼᱟ᱾ ᱚᱱᱟ ᱥᱟᱞᱟᱜ ᱛᱮ ᱟᱵᱚ ᱦᱮᱸ, ᱟᱫᱚ ᱚᱸᱰᱮ ᱵᱚᱱ ᱧᱮᱞᱟ ᱦᱟᱸᱜ, ᱱᱩᱭ ᱡᱟᱦᱟᱸ ᱥᱩᱨᱡᱚ ᱥᱤᱝ, ᱥᱩᱨᱡᱚ ᱥᱤᱝ ᱜᱮ ᱥᱩᱨᱡᱚ ᱱᱟᱨᱟᱭᱚᱱ᱾ ᱥᱩᱨᱡᱚ ᱱᱟᱨᱟᱭᱚᱱ ᱦᱟᱸᱥᱫᱟ ᱟᱜ ᱠᱟᱛᱷᱟ, ᱩᱱᱤᱭᱟᱜ ᱟᱢᱟᱜ ᱢᱮᱫ ᱨᱮ ᱪᱮᱫ ᱞᱮᱠᱟᱢ ᱧᱮᱞᱟ? ᱡᱟᱦᱟᱸ ᱥᱳᱥᱟᱞ ᱢᱤᱰᱤᱭᱟ ᱨᱮ ᱧᱮᱞᱚᱜ ᱠᱟᱱᱟ, ᱩᱱᱤ ᱫᱚ ᱚᱱᱟ ᱠᱚᱨᱮᱱ ᱦᱚᱲ ᱞᱟᱹᱜᱤᱫ ᱟᱹᱰᱤ ᱢᱚᱡᱽ ᱮ ᱠᱟᱹᱢᱤᱭᱮᱫ ᱛᱟᱦᱮᱱᱟ, ᱟᱨ ᱱᱚᱝᱠᱟ ᱧᱮᱞᱚᱜ ᱠᱟᱱᱟ ᱥᱠᱩᱞ ᱠᱚ ᱦᱮᱱᱟᱜ ᱛᱟᱭᱟ ᱡᱮᱢᱚᱱ᱾ ᱛᱚ ᱡᱟᱦᱟᱸᱭ ᱥᱠᱩᱞ ᱠᱚ ᱵᱮᱱᱟᱣᱟ, ᱥᱠᱩᱞᱮ ᱵᱮᱱᱟᱣ ᱠᱟᱫᱟ, ᱜᱤᱫᱽᱨᱟᱹ ᱢᱮᱱᱟᱜ ᱠᱚᱣᱟ, ᱱᱩᱭ ᱪᱮᱫ ᱞᱮᱠᱟᱨᱮ ᱫᱳᱥᱤ ᱫᱟᱨᱮ ᱢᱮᱛᱟ ᱫᱟᱲᱮᱭᱟᱜᱼᱟ? ᱡᱩᱫᱤ ᱩᱱ ᱢᱟᱲᱟᱝ ᱨᱮ ᱡᱩᱫᱤ ᱱᱩᱭ ᱚᱱᱠᱟᱱ ᱮᱱᱴᱤ ᱥᱳᱥᱟᱞᱮ ᱛᱟᱦᱮᱸ ᱠᱟᱱᱟ, ᱥᱩᱫᱷᱟᱹᱨ ᱠᱟᱛᱮ ᱢᱟ ᱯᱩᱱ ᱫᱷᱟᱣ ᱚᱠᱟ MLA ᱛᱤᱸᱜᱩᱭᱮᱱᱟ᱾ ᱛᱚ ᱚᱱᱮ ᱢᱟᱲᱟᱝ ᱨᱮᱧ ᱞᱟᱹᱭ ᱠᱮᱫ, ᱡᱩᱫᱤ ᱚᱱᱠᱟᱱᱤᱡ ᱠᱟᱱᱟᱭ ᱠᱷᱟᱱ, ᱩᱱ ᱥᱚᱢᱚᱭ ᱨᱮᱜᱮ ᱤᱞᱮᱠᱥᱚᱱ ᱠᱚᱢᱤᱥᱚᱱᱟᱨ ᱩᱱᱤ ᱟᱭᱟᱜ ᱱᱚᱢᱤᱱᱮᱥᱚᱱ ᱮ ᱠᱮᱱᱥᱮᱞ ᱛᱟᱭᱟ, ᱡᱩᱫᱤ ᱩᱱᱤ ᱥᱟᱡᱟ ᱯᱨᱟᱯᱛᱚᱭ ᱠᱟᱱ ᱠᱷᱟᱱ᱾ ᱱᱩᱭ ᱪᱮᱫ ᱞᱮᱠᱟᱨᱮ ᱠᱨᱤᱢᱤᱱᱟᱞ ᱮᱢ ᱢᱮᱛᱟᱭᱟ? ᱟᱨ ᱱᱚᱣᱟ ᱫᱚ ᱡᱟᱡᱽ ᱨᱮᱱᱟᱜ ᱵᱤᱥᱚᱭ ᱠᱟᱱᱟ᱾ ᱟᱨ ᱱᱚᱣᱟ ᱫᱚ ᱪᱮᱫ ᱠᱚ ᱢᱮᱛᱟᱜ ᱠᱟᱱᱟ, ᱡᱩᱫᱤ ᱠᱮᱥ ᱦᱩᱭ ᱟᱠᱟᱱ ᱠᱷᱟᱱ ᱵᱤᱪᱟᱹᱨ ᱨᱮᱱᱟᱜ ᱵᱤᱥᱚᱭ ᱠᱟᱱᱟ᱾ ᱠᱳᱨᱴ ᱮ ᱯᱨᱚᱢᱟᱱᱮᱭᱟ ᱡᱮ ᱱᱩᱭ ᱟᱢ ᱫᱚ ᱥᱟᱹᱨᱤᱜᱮ ᱫᱳᱥᱤᱫᱟᱨ ᱠᱟᱱᱟ ᱥᱮ ᱵᱟᱝ᱾ ᱛᱚ ᱠᱳᱨᱴ ᱨᱮᱜᱮ ᱢᱟ ᱱᱚᱣᱟ ᱵᱤᱪᱟᱹᱨ ᱪᱟᱞᱟᱜ ᱠᱟᱱᱟ, ᱱᱤᱛ ᱫᱷᱟᱹᱵᱤᱡ ᱛᱮ ᱫᱳᱥᱤ ᱟᱨᱮ ᱯᱨᱚᱢᱟᱱᱟ᱾ ᱟᱢ ᱪᱮᱫ ᱞᱮᱠᱟᱨᱮ ᱢᱤᱫ ᱦᱚᱲ ᱟᱢ ᱫᱳᱥᱤᱢ ᱯᱨᱚᱢᱟᱱ ᱫᱟᱲᱮᱭᱟᱭᱟ ᱢᱮᱱᱛᱮ? ᱪᱮᱫ ᱞᱮᱠᱟᱛᱮ ᱢᱤᱫ ᱦᱚᱲ ᱫᱳᱥᱤᱢ ᱯᱨᱚᱢᱟᱱ ᱫᱟᱲᱮᱭᱟᱭᱟ? ᱱᱚᱣᱟ ᱵᱟᱢ ᱫᱳᱥᱤ ᱵᱟᱢ ᱯᱨᱚᱢᱟᱱ ᱫᱟᱲᱮᱭᱟᱜᱼᱟ᱾ ᱢᱮᱱᱠᱷᱟᱱ ᱚᱱᱟ ᱢᱟᱲᱟᱝ ᱨᱮᱜᱮ ᱱᱩᱭ ᱠᱚ ᱥᱟᱭᱤᱰ ᱜᱚᱫ ᱠᱟᱫᱮᱭᱟ᱾ ᱫᱩᱨᱵᱷᱟᱜᱽᱜᱚ ᱵᱤᱥᱚᱭ, ᱡᱟᱦᱟᱸᱭ ᱱᱩᱭ ᱯᱚᱝᱠᱚᱡᱽ ᱢᱤᱥᱨᱟ, ᱟᱡ ᱜᱮ Supreme Court, High Court, Hemant Soren Supreme Court, High Court, Godda SP Supreme Court, High Court, ᱚᱱᱟ ᱡᱚᱱ ᱨᱮᱱ ᱡᱟᱦᱟᱸᱭ DG, ᱩᱱᱤ ᱥᱩᱯᱨᱤᱢ ᱠᱳᱨᱴ, ᱦᱟᱭ ᱠᱳᱨᱴ, ᱟᱠᱚ ᱜᱮ ᱠᱟᱹᱱᱩᱱ ᱫᱚ ᱥᱚᱝᱵᱤᱫᱷᱟᱱ ᱨᱮᱱᱟᱜ ᱵᱟᱨᱚᱴᱟ ᱠᱚ ᱵᱟᱡᱟᱣ ᱠᱟᱫᱟ, ᱫᱷᱟᱹᱡᱤᱭᱟ ᱠᱚ ᱩᱲᱟᱣ ᱜᱚᱫ ᱠᱟᱫᱟ᱾ ᱠᱟᱹᱱᱩᱱ ᱥᱟᱞᱟᱜ ᱫᱚ ᱱᱩᱠᱩ ᱫᱚ ᱠᱳᱭ ᱛᱟᱞᱢᱤᱞ ᱵᱟᱹᱱᱩᱜ ᱛᱟᱠᱚᱣᱟ᱾ ᱟᱡ ᱜᱮ ᱥᱚᱨᱵᱚᱪᱪᱚᱭ, ᱟᱠᱚ ᱜᱮ ᱡᱚᱛᱚ ᱠᱚᱢᱟᱱᱰᱟᱨ᱾ ᱥᱟᱱᱛᱟᱞ ᱯᱟᱨᱜᱟᱱᱟ ᱨᱮᱱ ᱦᱚᱲ ᱯᱩᱨᱟᱹ ᱱᱚᱣᱟ ᱤᱱᱠᱟᱣᱩᱱᱴᱟᱨ ᱧᱮᱞ ᱦᱚᱪᱚ ᱠᱷᱟᱹᱛᱤᱨ ᱛᱮ, ᱵᱟᱨ ᱵᱟᱨ ᱱᱚᱝᱠᱟ ᱜᱷᱚᱴᱚᱱᱟ ᱜᱷᱚᱴᱚᱱ ᱛᱮ ᱯᱩᱨᱟᱹ ᱥᱟᱱᱛᱟᱞ ᱯᱟᱨᱜᱟᱱᱟ ᱨᱮᱱ ᱦᱚᱲ ᱫᱚ ᱱᱤᱛᱚᱜ ᱠᱚ ᱵᱚᱛᱚᱨ ᱦᱚᱪᱚ ᱠᱟᱜ ᱠᱚᱣᱟ, ᱛᱩᱞᱩᱯ ᱛᱩᱞᱩᱯ ᱠᱟᱜ ᱠᱚᱣᱟ ᱠᱚ᱾ ᱡᱟᱦᱟᱸ ᱟᱣᱟᱡᱽ ᱮ ᱨᱟᱠᱟᱵᱟ, ᱩᱱᱤ ᱦᱚᱸ ᱵᱚᱛᱚᱨ ᱦᱩᱭ ᱫᱟᱲᱮᱭᱟᱜᱼᱟ, ᱯᱟᱥᱮᱡ ᱤᱧ ᱠᱚ ᱤᱱᱠᱟᱣᱩᱱᱴᱟᱨᱤᱧ᱾ ᱟᱨ ᱯᱩᱨᱟᱹ ᱥᱳᱥᱚᱱ ᱵᱚᱧᱪᱚᱱ ᱪᱟᱞᱟᱜ ᱠᱟᱱᱟ ᱥᱟᱱᱛᱟᱞ ᱯᱟᱨᱜᱟᱱᱟ᱾ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱨᱟᱡᱽ ᱢᱮᱱᱟᱜᱼᱟ, ᱡᱟᱦᱟᱸ ᱛᱤᱱᱟᱹᱜ ᱨᱟᱡᱽ ᱮᱨᱤᱭᱟ ᱨᱮ ᱥᱟᱱᱛᱟᱲ ᱢᱮᱱᱟᱜ ᱠᱚᱣᱟ, ᱩᱱᱟᱹᱜ ᱡᱟᱦᱟᱸ ᱥᱳᱥᱚᱱ ᱵᱚᱧᱪᱚᱱ ᱚᱱᱟ ᱠᱚᱨᱮ ᱵᱟᱝ ᱪᱟᱞᱟᱜ ᱠᱟᱱᱟ, ᱵᱟᱝ ᱧᱮᱞ ᱧᱟᱢᱚᱜ ᱠᱟᱱᱟ, ᱚᱱᱟ 14 ᱜᱩᱱ ᱡᱷᱟᱲᱠᱷᱚᱸᱰ ᱫᱤᱥᱚᱢ, ᱡᱟᱦᱟᱸᱭ ᱫᱚ ᱛᱮᱦᱮᱧ ᱢᱩᱠᱠᱷᱚᱢᱚᱱᱛᱨᱤ ᱟᱹᱫᱤᱵᱟᱹᱥᱤ ᱞᱟᱹᱭᱚᱜ ᱠᱟᱱᱟ, ᱦᱮᱢᱚᱱᱛ ᱥᱚᱨᱮᱱ ᱞᱟᱹᱭᱚᱜ ᱠᱟᱱᱟ, ᱚᱸᱰᱮᱱᱤᱡ ᱞᱟᱹᱭᱚᱜ ᱠᱟᱱᱟ, ᱚᱱᱟ ᱨᱟᱡᱽ ᱨᱮ ᱛᱮᱦᱮᱧ ᱥᱳᱥᱚᱱ ᱵᱚᱧᱪᱚᱱ, ᱚᱱᱱᱟᱭ ᱚᱛᱛᱟᱪᱟᱨ, ᱠᱷᱩᱱ, ᱥᱚᱱᱛᱨᱟᱥ, ᱫᱷᱚᱨᱥᱚᱱ, ᱨᱮᱯ ᱛᱮ ᱯᱮᱨᱮᱡ ᱮᱱᱟ, ᱯᱩᱨᱟᱹ ᱥᱟᱱᱛᱟᱞ ᱠᱚ ᱱᱟᱦᱟᱪᱟᱨ ᱦᱚᱪᱚᱜ ᱠᱟᱱᱟ᱾ ᱟᱨ ᱡᱟᱦᱟᱸ ᱵᱚᱱ ᱢᱮᱱᱟ ᱚᱸᱰᱮ ᱥᱟᱱᱛᱟᱞ ᱯᱟᱨᱜᱟᱱᱟ ᱫᱚ ᱢᱟᱱᱮ ᱡᱟᱦᱟᱸ ᱞᱮᱠᱟ SC seat ᱠᱟᱱᱟ, ᱡᱟᱦᱟᱸ ᱢᱟ ᱚᱸᱰᱮ ᱢᱟ SC ᱵᱟᱝ, ST seat ᱠᱟᱱᱟ, ᱡᱟᱦᱟᱸ ᱥᱟᱱᱛᱟᱞ ᱦᱚᱲ ᱜᱮ ᱦᱮᱱᱟᱜ ᱠᱚᱣᱟ, ᱵᱤᱫᱷᱟᱭᱚᱠ ᱠᱚ, MP ᱠᱚ, ᱚᱱᱟ ᱠᱚᱨᱮ᱾ ᱟᱫᱚ ᱚᱠᱟ ᱞᱮᱠᱟᱛᱮ ᱱᱚᱣᱟ ᱜᱷᱚᱴᱚᱱᱟ ᱜᱷᱚᱴᱟᱜ ᱠᱟᱱᱟ, ᱟᱢ ᱚᱠᱟ ᱞᱮᱠᱟᱢ ᱟᱭ ᱩᱢᱟᱹᱱ ᱫᱟ? ᱱᱩᱠᱩ ᱡᱟᱦᱟᱸ ᱛᱤᱱᱟᱹᱜ MLA ᱵᱮᱱᱟᱜ ᱠᱟᱱᱟ ᱠᱚ, ᱱᱩᱠᱩ ᱢᱟ JMM ᱠᱷᱚᱱ ᱜᱮ ᱵᱟᱹᱲᱛᱤ ᱠᱚ ᱵᱮᱱᱟᱜ ᱠᱟᱱᱟ ᱥᱮ? ᱟᱨ ᱱᱩᱠᱩ JMM ᱵᱟᱹᱲᱛᱤ, ᱱᱩᱠᱩ ᱡᱟᱦᱟᱸ ᱠᱚ ᱵᱮᱱᱟᱜ ᱠᱟᱱᱟ, ᱱᱩᱠᱩ ᱢᱟ ᱮᱠᱮᱱ ᱞᱩᱴᱮᱨᱟ ᱠᱟᱱᱟ ᱠᱚ, ᱪᱳᱨ ᱵᱟᱴᱣᱟᱨ ᱠᱟᱱᱟ ᱠᱚ, ᱜᱷᱩᱥᱠᱷᱳᱨ ᱠᱟᱱᱟ ᱠᱚ, ᱡᱷᱟᱲᱠᱷᱚᱸᱰ ᱟᱹᱠᱷᱨᱤᱧ ᱨᱮ ᱮᱠ ᱱᱟᱢᱵᱟᱨ ᱠᱨᱟᱭᱤᱢ ᱟᱨ ᱠᱨᱤᱢᱤᱱᱟᱞ ᱠᱟᱱ ᱠᱷᱟᱱ ᱠᱚ MLA MP ᱠᱟᱱᱟ ᱠᱚ ᱥᱟᱱᱛᱟᱞ ᱯᱟᱨᱜᱟᱱᱟ ᱨᱮ᱾ ᱱᱤᱛ ᱫᱷᱟᱹᱵᱤᱡ ᱛᱮ ᱥᱟᱱᱛᱟᱞ ᱠᱚ ᱛᱟᱞᱟ ᱱᱚᱝᱠᱟᱱᱟᱜ ᱜᱷᱚᱴᱚᱱᱟ ᱜᱷᱚᱴᱟᱜ ᱠᱟᱱᱟ, ᱵᱟᱠᱚ ᱥᱩᱫᱷᱟᱹᱨ ᱫᱟᱲᱮᱭᱟᱜ ᱠᱟᱱᱟ, ᱵᱟᱠᱚ ᱨᱚᱲ ᱫᱟᱲᱮᱭᱟᱜ ᱠᱟᱱᱟ᱾ ᱱᱩᱠᱩ ᱢᱟ ᱯᱩᱨᱟᱹ ᱡᱷᱟᱲᱠᱷᱚᱸᱰ ᱟᱨ ᱡᱷᱟᱲᱠᱷᱚᱸᱰ ᱨᱮᱱᱟᱜ ᱠᱚᱭᱞᱟ, ᱫᱷᱤᱨᱤ, ᱢᱟᱭᱤᱱᱥ, ᱥᱚᱱᱟ, ᱨᱩᱯᱤᱭᱟᱹ ᱟᱹᱠᱷᱨᱤᱧ ᱠᱚᱨᱮᱱ MLA MP ᱠᱟᱱᱟ ᱠᱚ᱾ ᱱᱩᱠᱩ ᱫᱚ ᱡᱷᱟᱲᱠᱷᱚᱸᱰ ᱫᱤᱥᱚᱢ ᱵᱟᱧᱪᱟᱜ ᱨᱮᱱ ᱠᱟᱱᱟ ᱠᱚ ᱠᱤ? ᱚᱸᱰᱮᱱ ᱠᱚ ᱟᱹᱫᱤᱵᱟᱹᱥᱤ ᱠᱚ ᱵᱟᱧᱪᱟᱜ ᱢᱟ, ᱱᱚᱣᱟ ᱨᱮᱱ ᱠᱟᱱᱟ ᱠᱚ ᱠᱤ? ᱠᱟ ᱡᱷᱟᱲᱠᱷᱚᱸᱰ ᱫᱤᱥᱚᱢ ᱥᱟᱱᱛᱟᱞ ᱯᱟᱨᱜᱟᱱᱟ ᱫᱚ ᱟᱹᱫᱤᱵᱟᱹᱥᱤ ᱜᱟᱲ ᱠᱟᱱᱟ, ᱢᱤᱫᱴᱮᱡ ᱟᱹᱫᱤᱵᱟᱹᱥᱤ ᱥᱟᱱᱛᱟᱲᱟᱜ ᱪᱮᱛᱟᱱ ᱨᱮᱦᱚᱸ ᱛᱤ ᱵᱟᱠᱚ ᱞᱟᱜᱟᱣ ᱠᱮᱭᱟ᱾ ᱠᱟᱨᱚᱱ ᱱᱩᱠᱩ ᱠᱚᱢᱟ ᱠᱚ ᱠᱩᱢᱵᱽᱲᱩ ᱠᱟᱱᱟ᱾ ᱟᱨ ᱱᱩᱠᱩ ᱠᱚᱢᱟ ᱠᱩᱢᱵᱽᱲᱩ ᱠᱟᱱᱟ ᱠᱚ, ᱥᱟᱵ ᱧᱟᱢᱚᱜ ᱠᱟᱱᱟ ᱠᱚ, ᱱᱚᱣᱟ ᱨᱮᱱᱟᱜ ᱚᱰᱟᱨ ᱱᱩᱠᱩ ᱠᱚ ᱜᱷᱟᱴ ᱥᱟᱴ ᱠᱟᱛᱮ ᱪᱟᱞᱟᱣ ᱠᱟᱛᱮ ᱠᱚ ᱤᱱᱠᱟᱣᱩᱱᱴᱟᱨ ᱦᱚᱪᱚᱭᱮᱫ ᱠᱚᱣᱟ ᱢᱚᱡᱽ ᱢᱚᱡᱽ ᱦᱚᱲ, ᱱᱚᱠᱥᱟᱞ ᱧᱩᱛᱩᱢ ᱛᱮ, ᱠᱩᱢᱵᱽᱲᱩ ᱧᱩᱛᱩᱢ ᱛᱮ᱾ ᱱᱩᱠᱩ ᱦᱟᱸᱜ ᱪᱮᱫ ᱮᱢ ᱢᱮᱛᱟ ᱠᱚᱣᱟ, ᱡᱟᱦᱟᱸ ᱱᱩᱠᱩ MP ᱠᱚ ᱚᱸᱰᱮᱱ ᱠᱚ? ᱚᱸᱰᱮᱱ ᱠᱚ MP ᱫᱚ ᱪᱮᱫ ᱤᱧ ᱢᱮᱛᱟ ᱠᱚᱣᱟ? ᱩᱱᱠᱩ ᱡᱩᱢᱲᱤ ᱠᱩᱢᱵᱽᱲᱩ ᱫᱚ ᱥᱟᱱᱛᱟᱞᱤ ᱨᱟᱡᱽ ᱵᱷᱟᱥᱟ ᱨᱮᱱᱟᱜ ᱵᱟᱠᱚ ᱨᱚᱲ ᱫᱟᱲᱮᱭᱟᱜ ᱠᱟᱱᱟ, ᱥᱟᱨᱱᱟ ᱨᱮᱱᱟᱜ ᱠᱟᱛᱷᱟ ᱵᱟᱠᱚ ᱨᱟᱠᱟᱵ ᱫᱟᱲᱮᱭᱟᱜ ᱠᱟᱱᱟ, ᱡᱷᱟᱲᱠᱷᱚᱸᱰ ᱫᱤᱥᱚᱢ ᱟᱹᱠᱷᱨᱤᱧ ᱨᱮᱱᱟᱜ, ᱜᱩᱨᱩ ᱪᱮᱞᱟ ᱡᱤ ᱡᱟᱦᱟᱸ ᱞᱮᱠᱟᱭ ᱟᱹᱠᱷᱨᱤᱧ ᱞᱮᱫ ᱛᱟᱦᱮᱸᱫ 3.5 ᱠᱟᱨᱳᱲ ᱛᱮ, ᱛᱚ ᱱᱩᱠᱩ ᱚᱱᱟ ᱨᱮᱱ ᱠᱟᱱᱟ ᱠᱚ ᱥᱮ᱾ ᱚᱸᱰᱮᱱ ᱠᱚᱫᱚ ᱱᱤᱛᱚᱜ ᱫᱚ ᱥᱟᱱᱛᱟᱞ ᱟᱹᱫᱤᱵᱟᱹᱥᱤ ᱠᱚ ᱵᱩᱡᱷᱟᱹᱣ ᱡᱟᱹᱨᱩᱲ ᱠᱟᱱᱟ᱾ ᱱᱚᱣᱟ ᱟᱱᱫᱳᱞᱚᱱ ᱥᱟᱵ ᱨᱟᱠᱟᱵ ᱡᱟᱹᱨᱩᱲ ᱠᱟᱱᱟ᱾ ᱟᱨ ᱵᱟᱠᱷᱟᱡ ᱢᱤᱫ ᱢᱤᱫ ᱛᱮ ᱡᱟᱦᱟᱸ ᱛᱤᱱᱟᱹᱜ ᱥᱟᱱᱛᱟᱞ ᱞᱤᱰᱟᱨ ᱠᱚ ᱢᱮᱱᱟᱜ ᱠᱚᱣᱟ ᱚᱸᱰᱮ, ᱡᱟᱦᱟᱸ ᱛᱤᱱᱟᱹᱜ ᱠᱚ ᱵᱮᱱᱟᱣ ᱵᱟᱲᱟᱣ ᱟᱠᱟᱱᱟ, ᱡᱚᱛᱚ ᱢᱤᱢᱤᱫ ᱜᱚᱴᱮᱡ ᱛᱮ ᱯᱟᱴᱷᱟ ᱞᱮᱠᱟ ᱠᱚ ᱵᱚᱞᱤ ᱠᱚᱣᱟ᱾ ᱡᱮᱭᱥᱮ ᱱᱚᱣᱟ ᱠᱚᱨᱮ ᱠᱟᱹᱞᱤ ᱛᱷᱟᱱ ᱠᱚᱨᱮ ᱡᱟᱦᱟᱸ ᱵᱟᱝᱜᱟᱞᱤ ᱠᱚ ᱵᱚᱞᱤ ᱠᱚᱣᱟ, ᱛᱚ ᱚᱱᱠᱟ ᱠᱚ ᱵᱚᱞᱤ ᱦᱚᱪᱚᱣᱟ ᱥᱟᱱᱛᱟᱞ ᱯᱟᱨᱜᱟᱱᱟ ᱨᱮᱱ᱾ ᱡᱩᱫᱤ ᱟᱠᱚ ᱵᱤᱪᱟᱹᱨ ᱵᱟᱠᱚ ᱵᱚᱫᱚᱞᱟ ᱟᱨ ᱱᱮᱛᱟ ᱡᱩᱫᱤ ᱵᱟᱠᱚ ᱧᱮᱞ ᱩᱨᱩᱢ ᱠᱚᱣᱟ, ᱮᱱᱠᱷᱟᱱ ᱥᱟᱱᱛᱟᱞ ᱯᱟᱨᱜᱟᱱᱟ ᱨᱮᱱᱟᱜ ᱥᱮ ᱡᱷᱟᱲᱠᱷᱚᱸᱰ ᱨᱮᱱᱟᱜ ᱦᱟᱞᱟᱛ ᱫᱚ ᱱᱚᱣᱟ ᱜᱮ ᱦᱩᱭᱩᱜᱼᱟ᱾ ᱛᱮᱦᱮᱧ ᱯᱟᱹᱨᱥᱤ ᱡᱤᱛᱠᱟᱹᱨ ᱡᱤᱣᱮᱫ ᱵᱚᱸᱜᱟ ᱥᱟᱞᱠᱷᱟᱱ ᱢᱩᱨᱢᱩᱣᱟᱜ ᱠᱟᱛᱷᱟ ᱦᱮᱡ ᱜᱚᱫᱚᱜᱼᱟ᱾ ᱛᱮᱦᱮᱧ ᱱᱩᱱᱟᱹᱜ ᱥᱟᱱᱛᱟᱞ ᱯᱟᱨᱜᱟᱱᱟ ᱞᱟᱹᱜᱤᱫ, ᱱᱩᱱᱟᱹᱜ ᱠᱤᱪᱷᱩ ᱥᱤᱫᱩ ᱢᱩᱨᱢᱩ ᱨᱮᱱ ᱵᱚᱝᱥᱚᱫᱷᱚᱨ ᱨᱟᱢᱮᱥᱣᱚᱨ ᱢᱩᱨᱢᱩ ᱠᱚ ᱜᱚᱡ ᱠᱮᱫᱮᱭᱟ ᱱᱚᱣᱟ ᱟᱱᱫᱳᱞᱚᱱ ᱠᱚ ᱮᱦᱚᱵ ᱠᱟᱛᱮᱫ, ᱚᱱᱟ ᱯᱚᱨᱮ ᱨᱮ ᱚᱱᱟ ᱯᱚᱨᱤᱵᱟᱨ ᱨᱮ ᱴᱟᱠᱟ ᱯᱚᱭᱥᱟ ᱠᱚ ᱮᱢ ᱠᱟᱛᱮᱫ, ᱚᱱᱟ ᱯᱚᱨᱤᱵᱟᱨ ᱨᱮᱱ ᱡᱟᱦᱟᱸᱭ ᱢᱤᱫᱴᱮᱡ ᱯᱩᱨᱟᱹ ᱧᱩᱛᱩᱢᱟᱱ ᱵᱩᱲᱦᱤ ᱢᱮᱱᱟᱭᱟ, ᱩᱱᱤ 2000 ᱴᱟᱠᱟ ᱮᱢ ᱠᱟᱛᱮᱫ, CNT SPT ᱠᱟᱹᱱᱩᱱ, ᱪᱮᱫ ᱠᱚ ᱢᱮᱛᱟᱜ ᱠᱟᱱᱟ, ᱨᱚᱜᱷᱩᱵᱚᱨ ᱫᱟᱥ ᱴᱷᱮᱱ ᱠᱷᱚᱱ ᱵᱟᱯᱟᱥ ᱨᱩᱣᱟᱹᱲ, ᱢᱟᱱᱮ ᱨᱤᱴᱟᱨᱱ ᱨᱩᱣᱟᱹᱲ ᱦᱚᱪᱚ ᱠᱟᱛᱮᱫ, ᱥᱩᱯᱨᱤᱢ ᱠᱳᱨᱴ, ᱦᱟᱭ ᱠᱳᱨᱴ ᱠᱷᱚᱱ ᱠᱮᱥ ᱨᱩᱣᱟᱹᱲ ᱦᱚᱪᱚ ᱠᱟᱛᱮᱫ, ᱱᱩᱱᱟᱹᱜ ᱠᱤᱪᱷᱩ ᱥᱟᱱᱛᱟᱞ ᱯᱟᱨᱜᱟᱱᱟ ᱞᱟᱹᱜᱤᱫ, ᱡᱷᱟᱲᱠᱷᱚᱸᱰ ᱞᱟᱹᱜᱤᱫ ᱮ ᱵᱚᱞᱤᱫᱟᱱ ᱟᱠᱟᱱᱟ᱾ ᱱᱩᱭ ᱯᱟᱹᱨᱥᱤ ᱡᱤᱛᱠᱟᱹᱨ ᱡᱤᱣᱮᱫ ᱵᱚᱸᱜᱟ ᱥᱟᱞᱠᱷᱟᱱ ᱢᱩᱨᱢᱩ ᱡᱷᱟᱲᱠᱷᱚᱸᱰ ᱫᱤᱥᱚᱢ ᱵᱷᱮᱜᱟᱨᱚᱜ ᱨᱮᱦᱚᱸ ᱱᱩᱭ ᱢᱟᱨᱟᱝ, ᱟᱹᱰᱤ ᱢᱟᱨᱟᱝ ᱡᱳᱜᱽᱫᱟᱱ ᱢᱮᱱᱟᱜ ᱛᱟᱭᱟ᱾ ᱱᱩᱱ ᱢᱟᱨᱟᱝ ᱤᱢᱟᱱᱫᱟᱨ ᱥᱟᱪᱪᱟᱭ ᱱᱮᱛᱟ ᱥᱟᱱᱛᱟᱞ ᱯᱟᱨᱜᱟᱱᱟ ᱨᱮᱱ ᱦᱚᱲ, ᱡᱷᱟᱲᱠᱷᱚᱸᱰ ᱨᱮᱱ ᱦᱚᱲ ᱱᱤᱛ ᱫᱷᱟᱹᱵᱤᱡ ᱵᱟᱠᱚ ᱧᱮᱞ ᱴᱷᱤᱠ ᱞᱮᱫᱮᱭᱟ᱾ ᱚᱱᱟ ᱞᱟᱹᱜᱤᱫ ᱛᱮ ᱱᱩᱠᱩ ᱱᱮᱛᱟ ᱵᱟᱠᱚ ᱩᱨᱩᱢ ᱫᱟᱲᱮᱭᱟᱠᱚ ᱠᱟᱱᱟ ᱡᱮ ᱚᱠᱚᱭ ᱥᱟᱱᱛᱟᱞ ᱯᱟᱨᱜᱟᱱᱟ ᱟᱨ ᱡᱷᱟᱲᱠᱷᱚᱸᱰ ᱫᱤᱥᱚᱢ ᱵᱟᱧᱪᱟᱣ ᱨᱮᱱ ᱱᱮᱛᱟ ᱠᱟᱱᱟᱭ᱾ ᱵᱟᱨ ᱵᱟᱨ ᱡᱩᱫᱤ ᱜᱟᱞᱟᱛ ᱱᱮᱛᱟᱢ ᱪᱩᱱᱟᱹᱣᱮᱭᱟ, ᱵᱟᱨ ᱵᱟᱨ ᱡᱩᱫᱤ ᱵᱟᱹᱲᱤᱡ ᱱᱮᱛᱟᱢ ᱯᱟᱸᱡᱟᱭᱮᱭᱟ, ᱚᱱᱟ ᱨᱮᱱᱟᱜ ᱩᱫᱟᱦᱚᱨᱚᱱ, ᱚᱱᱟ ᱨᱮᱱᱟᱜ ᱨᱩᱯ ᱨᱮᱠᱷᱟ ᱫᱚ ᱵᱟᱹᱲᱤᱡ ᱜᱮᱢ ᱧᱮᱞ ᱧᱟᱢᱟ᱾ ᱛᱷᱚᱲᱟ ᱜᱟᱱ ᱦᱟᱸᱜ ᱤᱧ ᱞᱟᱹᱭᱟ, ᱱᱚᱜᱼᱚᱭ ᱱᱚᱰᱮ ᱜᱮ ᱦᱮᱱᱟᱜᱼᱟ ᱯᱟᱥᱮ ᱯᱟᱥᱮ ᱟᱵᱚ ᱱᱤᱭᱟᱹ ᱟᱲᱮ ᱦᱟᱱᱟ ᱟᱲᱮ, ᱱᱚᱝᱠᱟ ᱩᱲᱤᱥᱥᱟ, ᱩᱲᱤᱥᱥᱟ ᱡᱮᱢᱚᱱ ᱵᱟᱝᱜᱟᱞ, ᱵᱤᱦᱟᱨ, ᱵᱟᱝᱜᱟᱞ, ᱵᱤᱦᱟᱨ, ᱩᱲᱤᱥᱥᱟ ᱠᱚᱨᱮᱱ ᱦᱚᱲ ᱟᱹᱰᱤ ᱡᱳᱨ ᱟᱱᱫᱳᱞᱚᱱᱤᱧ ᱧᱮᱞ ᱠᱚᱣᱟ᱾ ᱟᱨ ᱡᱮᱢᱚᱱ ᱚᱸᱰᱮᱱᱟᱜ ᱞᱮᱠᱟ ᱩᱱᱟᱹᱜ ᱟᱸᱴ ᱫᱚ ᱯᱟᱥᱮᱡ ᱵᱟᱠᱚ ᱵᱟᱹᱲᱤᱡ ᱫᱟ ᱱᱚᱸᱰᱮᱱ ᱠᱚ ᱥᱚᱨᱠᱟᱨ ᱫᱚ, ᱢᱮᱱᱠᱷᱟᱱ ᱚᱸᱰᱮ ᱫᱚ ᱟᱹᱰᱤ ᱡᱳᱨ ᱜᱮ ᱧᱮᱞᱚᱜ ᱠᱟᱱᱟ ᱥᱚᱨᱠᱟᱨ ᱢᱟᱱᱮ ᱠᱚ ᱵᱟᱹᱲᱤᱡ ᱫᱟ᱾ ᱟᱨ ᱚᱸᱰᱮᱱ ᱠᱚ ᱦᱚᱲ ᱢᱤᱫᱴᱮᱡ ᱦᱚᱸ ᱟᱱᱫᱳᱞᱚᱱ ᱞᱮᱠᱟ ᱵᱟᱠᱚ ᱧᱮᱞᱚᱜ ᱠᱟᱱᱟ᱾ ᱦᱳᱭ, ᱚᱸᱰᱮᱱ ᱢᱟ ᱡᱚᱛᱚ JMM party ᱨᱮᱠᱚ ᱜᱩᱞᱟᱢ ᱪᱟᱵᱟᱣ ᱟᱠᱟᱱ᱾ ᱡᱟᱦᱟᱸ ᱛᱤᱱᱟᱹᱜ ᱟᱛᱳ ᱴᱚᱞᱟ ᱨᱮ ᱜᱨᱟᱥ ᱨᱩᱴ ᱨᱮ ᱡᱟᱦᱟᱸ ᱛᱤᱱᱟᱹᱜ ᱟᱹᱫᱤᱵᱟᱹᱥᱤ ᱥᱟᱱᱛᱟᱲ ᱢᱮᱱᱟᱜ ᱠᱚᱣᱟ, ᱡᱚᱛᱚ ᱱᱩᱠᱩ ᱴᱷᱮᱱ ᱟᱹᱰᱤᱭᱟᱹ ᱯᱟᱹᱠᱩᱲ ᱠᱚ ᱵᱚᱫᱚᱞ ᱟᱠᱟᱱᱟ, ᱜᱟᱭᱟ ᱪᱟᱵᱟᱣ ᱟᱠᱟᱫ ᱠᱚᱣᱟ ᱠᱚ᱾ ᱟᱨ ᱥᱟᱱᱟᱢ JMM ᱨᱮᱱᱟᱜ ᱜᱩᱞᱟᱢ ᱨᱮ ᱢᱮᱱᱟᱜ ᱠᱚᱣᱟ, ᱫᱟᱞᱟᱞᱤ ᱠᱚ ᱢᱟᱨᱟᱣ ᱮᱫᱟ᱾ ᱡᱟᱨ ᱯᱷᱚᱞᱮ ᱟᱠᱚᱨᱮᱱ ᱵᱚᱝᱥᱚ ᱠᱚ ᱜᱚᱡ ᱮᱫ ᱠᱚ ᱨᱮᱦᱚᱸ, ᱟᱠᱚᱣᱟᱜ ᱯᱚᱨᱤᱵᱟᱨ ᱨᱮᱱ ᱦᱚᱲ ᱠᱚ ᱜᱚᱡ ᱮᱫ ᱠᱚ ᱨᱮᱦᱚᱸ, ᱱᱩᱠᱩᱣᱟᱜ ᱢᱮᱫ ᱫᱟᱜ ᱵᱟᱝ ᱡᱚᱨᱚᱜ ᱠᱟᱱᱟ᱾ ᱡᱟᱦᱟᱸᱭ ᱜᱚᱜᱚᱜ ᱠᱟᱱᱟ, ᱡᱟᱦᱟᱸᱭ ᱜᱚᱜᱚᱡ ᱠᱟᱱᱟ, ᱡᱟᱦᱟᱸᱭ ᱜᱚᱜᱚᱡ ᱠᱟᱱᱟ, ᱩᱱᱤᱜᱮ ᱨᱟᱹᱦᱤ ᱪᱟᱹᱣᱰᱟᱹᱞ ᱟᱛᱮ ᱟᱥᱮᱱ ᱵᱟᱲᱟᱭᱟᱢ᱾ ᱯᱚᱝᱠᱚᱡᱽ ᱢᱤᱥᱨᱟ, ᱩᱱᱤ ED ᱠᱚ ᱥᱟᱵ ᱠᱮᱫᱮᱭᱟ, ᱡᱷᱟᱲᱠᱷᱚᱸᱰ ᱫᱤᱥᱚᱢ ᱟᱹᱠᱷᱨᱤᱧ ᱫᱟ, ᱠᱚᱭᱞᱟᱭ ᱟᱹᱠᱷᱨᱤᱧ ᱫᱟ, ᱫᱷᱤᱨᱤ ᱟᱹᱠᱷᱨᱤᱧ ᱫᱟ, ᱡᱮᱞ ᱠᱮᱫᱮᱭᱟ ᱠᱚ, ᱩᱱᱤ ᱩᱰᱩᱠ ᱱᱟ ᱨᱟᱹᱦᱤ ᱟᱛᱮ ᱜᱚᱴᱟ ᱠᱚ ᱟᱥᱮᱱ ᱵᱟᱲᱟᱭᱮᱫᱮ ᱠᱟᱱᱟ᱾ ᱪᱮᱫ ᱞᱮᱠᱟᱱ ᱥᱟᱱᱛᱟᱞ ᱠᱟᱱᱟ ᱠᱚ ᱱᱩᱠᱩ? ᱮᱠ ᱱᱟᱢᱵᱟᱨ ᱱᱩᱠᱩ ᱴᱚᱭᱟ ᱥᱟᱱᱛᱟᱞ ᱠᱟᱱᱟ ᱠᱚ᱾ ᱡᱮ ᱡᱟᱦᱟᱸᱭ ᱜᱚᱜᱚᱡ ᱠᱟᱱᱟ, ᱩᱱᱤ ᱟᱡ ᱵᱟᱭ ᱵᱩᱡᱷᱟᱹᱣ ᱫᱟᱲᱮᱭᱟᱭ ᱠᱟᱱᱟ, ᱨᱟᱹᱦᱤ ᱛᱮᱢ ᱟᱥᱮᱱ ᱵᱟᱲᱟᱭᱮᱫᱮ ᱠᱟᱱᱟ᱾ ᱪᱮᱫ ᱡᱮ ᱟᱹᱫᱤᱵᱟᱹᱥᱤ ᱥᱟᱱᱛᱟᱲ ᱞᱟᱹᱜᱤᱫ ᱪᱤᱠᱟ ᱠᱮᱫᱟ? ᱪᱮᱫ ᱮ ᱪᱤᱠᱟᱹ ᱠᱮᱫᱟ ᱡᱷᱟᱲᱠᱷᱚᱸᱰ ᱫᱤᱥᱚᱢ ᱞᱟᱹᱜᱤᱫ? ᱟᱢ ᱨᱟᱹᱦᱤ ᱛᱮᱢ ᱟᱥᱮᱱ ᱵᱟᱲᱟᱭᱮᱫᱮ ᱠᱟᱱᱟ᱾ ᱢᱤᱫᱴᱮᱡ ᱠᱩᱲᱤ ᱠᱚᱲᱟ ᱠᱷᱟᱹᱞᱤ ᱧᱮᱞ ᱧᱟᱢᱚᱜᱼᱟ ᱡᱷᱟᱲᱠᱷᱚᱸᱰ ᱨᱮ, ᱪᱮᱫ ᱠᱚ ᱡᱩᱵᱚᱠ ᱠᱚ, ᱠᱩᱲᱤ ᱠᱚᱲᱟ ᱠᱚ ᱥᱟᱵ ᱜᱚᱫ ᱠᱚᱣᱟ ᱦᱚᱲ ᱦᱚᱲ, ᱫᱟᱞ ᱛᱚᱞ ᱠᱚ, ᱢᱟᱞᱟ ᱠᱚ ᱪᱮᱫ ᱠᱚᱠᱚ ᱟᱠᱟ ᱵᱟᱲᱟ ᱠᱚᱣᱟ, ᱚᱱᱟ ᱞᱟᱹᱜᱤᱫ ᱠᱚ ᱵᱤᱪᱟᱹᱨ ᱵᱟᱲᱟᱭᱟ᱾ ᱟᱨ ᱱᱩᱭ ᱨᱟᱹᱦᱤ ᱛᱮᱢ ᱟᱥᱮᱱ ᱠᱮᱫᱮ, ᱱᱩᱭ ᱫᱚ ᱚᱠᱚᱭ ᱠᱟᱱ ᱛᱟᱢᱟ? ᱞᱟᱡᱟᱜ ᱛᱟᱵᱚᱱ ᱯᱮ᱾ ᱛᱤᱱ ᱫᱷᱟᱹᱵᱤᱡ ᱥᱟᱱᱛᱟᱞ ᱯᱟᱨᱜᱟᱱᱟ ᱨᱮᱱ ᱦᱚᱲ, ᱟᱛᱳ ᱴᱚᱞᱟ ᱨᱮᱱ ᱦᱚᱲ ᱚᱱᱟ ᱵᱤᱪᱟᱹᱨ ᱵᱟᱠᱚ ᱵᱚᱫᱚᱞᱟ, ᱱᱮᱛᱟ ᱵᱟᱠᱚ ᱧᱮᱞ ᱩᱯᱨᱩᱢ ᱠᱚᱣᱟ, ᱩᱱ ᱫᱷᱟᱹᱵᱤᱡ ᱥᱟᱱᱛᱟᱞ ᱯᱟᱨᱜᱟᱱᱟ, ᱡᱷᱟᱲᱠᱷᱚᱸᱰ ᱫᱤᱥᱚᱢ ᱨᱮᱱ ᱦᱚᱲ ᱥᱟᱱᱛᱤ ᱛᱮ ᱵᱟᱠᱚ ᱛᱟᱦᱮᱸ ᱦᱚᱪᱚ ᱠᱚᱣᱟ᱾ ᱯᱩᱨᱟᱹ ᱥᱟᱱᱛᱟᱞ ᱯᱟᱨᱜᱟᱱᱟ ᱠᱷᱚᱱ ᱜᱮ ᱥᱟᱱᱛᱟᱞ ᱠᱚ ᱞᱟᱜᱟ ᱚᱴᱟᱝ ᱠᱚᱣᱟ, ᱵᱟᱝᱞᱟᱫᱮᱥᱤ ᱢᱩᱥᱞᱤᱢ ᱱᱚᱰᱮ ᱠᱚ ᱨᱟᱡᱟ ᱟᱨ ᱠᱚ ᱨᱟᱡᱽᱯᱟᱴ ᱮᱫᱟ, ᱟᱨ ᱜᱟᱸᱰᱮ ᱯᱟᱸᱰᱮ ᱢᱤᱥᱨᱟ ᱴᱮᱥᱨᱟ ᱡᱚᱛᱚ ᱠᱚ ᱨᱟᱡᱟ᱾ ᱟᱯᱮ ᱫᱚ ᱡᱷᱟᱲᱠᱷᱚᱸᱰ ᱠᱷᱟᱹᱞᱤ ᱧᱩᱛᱩᱢ ᱧᱩᱢ ᱠᱟᱜ ᱢᱮ, ᱠᱩᱥᱤ ᱢᱮ, ᱨᱟᱹᱥᱠᱟᱹ ᱢᱮ, ᱦᱮᱢᱚᱱᱛ ᱥᱚᱨᱮᱱ ᱟᱵᱚᱣᱟᱜ ᱟᱜᱼᱥᱟᱨ ᱟᱵᱚᱣᱟᱜ, ᱟᱨ ᱚᱱᱟ ᱟᱜᱼᱥᱟᱨ ᱜᱮ ᱟᱢᱟᱜ ᱞᱟᱡ ᱨᱮ ᱛᱩᱧ ᱟᱫᱮᱨ ᱟᱠᱟᱫ ᱛᱟᱢᱟ᱾ ᱱᱚᱣᱟ ᱨᱮᱜᱮ ᱠᱩᱥᱤ ᱛᱟᱦᱮᱱ ᱢᱟ᱾ ᱡᱩᱫᱤ ᱵᱤᱪᱟᱹᱨ ᱵᱟᱢ ᱵᱚᱫᱚᱞᱟ, ᱮᱱᱠᱷᱟᱱ ᱧᱮᱞ ᱯᱮ ᱦᱟᱯᱮᱱ ᱫᱤᱱ ᱨᱮ 5 ᱵᱚᱪᱷᱚᱨ ᱵᱷᱤᱛᱤᱨ ᱨᱮᱜᱮ ᱥᱟᱱᱛᱟᱞ ᱯᱟᱨᱜᱟᱱᱟ ᱪᱮᱫ ᱥᱴᱨᱟᱠᱪᱟᱨ ᱟᱨᱦᱚᱸ ᱵᱚᱫᱚᱞᱚᱜ ᱠᱟᱱᱟ, ᱧᱮᱞ ᱯᱮ᱾ ᱡᱟᱦᱟᱸ ᱠᱚ ᱜᱚᱡ ᱠᱮᱫᱮᱭᱟ ᱦᱟᱸᱜ, ᱩᱱᱤ ᱵᱤᱥᱚᱭ ᱛᱮ ᱪᱮᱫ ᱮᱢ ᱞᱟᱹᱭᱟ? ᱢᱟᱱᱮ ᱪᱮᱫ, ᱥᱤᱵᱤᱟᱭ ᱡᱟᱸᱪ ᱦᱩᱭᱩᱜ ᱢᱟ ᱥᱮ ᱱᱚᱝᱠᱟ ᱪᱮᱫ ᱨᱟᱭ ᱮᱢᱟ? ᱦᱳᱭ, ᱤᱧᱟᱹᱜ ᱵᱤᱪᱟᱹᱨ ᱞᱮᱠᱟ ᱛᱮᱫᱚ ᱱᱤᱭᱟᱹ ᱠᱟᱱᱟ, ᱢᱟᱲᱟᱝ ᱦᱚᱸᱧ ᱞᱟᱹᱭ ᱠᱮᱫᱟ, ᱱᱚᱣᱟ ᱪᱮᱛᱟᱱ ᱨᱮ ᱥᱤᱵᱤᱟᱭ ᱡᱟᱸᱪ ᱦᱩᱭᱩᱜ ᱡᱟᱹᱨᱩᱲ ᱠᱟᱱᱟ᱾ ᱟᱨ ᱤᱰᱤ ᱯᱷᱤᱰᱤ ᱠᱚ ᱪᱤᱞᱤ ᱠᱚ ᱢᱮᱱᱟᱜ ᱠᱚᱣᱟ, ᱮᱱᱟᱭ ᱠᱚ ᱡᱚᱛᱚ ᱞᱟᱜᱟᱣ ᱠᱚ ᱡᱟᱹᱨᱩᱲ ᱠᱟᱱᱟ᱾ ᱱᱚᱣᱟ ᱨᱮ ᱡᱟᱦᱟᱸ ᱛᱤᱱᱟᱹᱜ ᱫᱳᱥᱤᱫᱟᱨ ᱢᱮᱱᱟᱜ ᱠᱚᱣᱟ, ᱯᱩᱞᱤᱥ ᱠᱷᱚᱱ ᱮᱦᱚᱵ ᱠᱟᱛᱮᱫ, ᱢᱚᱱᱛᱨᱤ ᱠᱷᱚᱱ ᱮᱦᱚᱵ ᱠᱟᱛᱮᱫ, ᱡᱟᱦᱟᱸᱭ ᱫᱚ ᱪᱤᱞᱤ ᱠᱚ ᱢᱮᱛᱟ ᱠᱚ, ᱯᱚᱝᱠᱚᱡᱽ ᱢᱤᱥᱨᱟ ᱠᱷᱚᱱ ᱮᱦᱚᱵ ᱠᱟᱛᱮᱫ, ᱟᱨ ᱦᱮᱢᱚᱱᱛ ᱥᱚᱨᱮᱱ ᱠᱷᱚᱱ ᱮᱦᱚᱵ ᱠᱟᱛᱮᱫ, ᱥᱟᱱᱟᱢ ᱠᱚ ᱛᱟᱞᱟᱨᱮ ᱡᱟᱸᱪ ᱦᱩᱭᱩᱜ ᱢᱟ᱾ ᱟᱨ ᱩᱱᱠᱩ ᱵᱚᱨᱚᱱᱪᱚᱱ ᱡᱟᱦᱟᱸᱭ ᱫᱳᱥᱤ ᱠᱟᱱᱟ ᱠᱚ, ᱱᱚᱣᱟ ᱨᱮ ᱡᱩᱫᱤ ᱠᱚ ᱥᱟᱵ ᱧᱟᱢᱟ, ᱩᱱᱠᱩ ᱤᱱᱠᱟᱣᱩᱱᱴᱟᱨ ᱡᱟᱹᱨᱩᱲ ᱠᱟᱱᱟ᱾ ᱡᱟᱦᱟᱸ ᱞᱮᱠᱟ ᱠᱷᱚᱵᱚᱨ ᱧᱮᱞ ᱵᱟᱲᱟᱜᱼᱟ, ᱚᱸᱰᱮᱱᱟᱜ ᱡᱟᱦᱟᱸᱭ ᱜᱮ ᱱᱚᱝᱠᱟ ᱠᱚ ᱟᱱᱫᱳᱞᱚᱱᱮᱫ ᱠᱟᱱ, ᱱᱚᱜᱼᱚᱭ ᱦᱟᱥᱟ ᱵᱟᱧᱪᱟᱣ ᱞᱟᱹᱜᱤᱫ, ᱫᱷᱤᱨᱤ ᱵᱟᱧᱪᱟᱣ ᱞᱟᱹᱜᱤᱫ, ᱵᱤᱨ ᱵᱩᱨᱩ ᱵᱟᱧᱪᱟᱣ ᱞᱟᱹᱜᱤᱫ, ᱩᱱᱠᱩ ᱠᱚ ᱦᱚᱲ ᱜᱮᱠᱚ ᱱᱚᱝᱠᱟ ᱦᱚᱪᱚᱜ ᱠᱟᱱᱟ᱾ ᱟᱨ ᱡᱟᱦᱟᱸ ᱱᱮᱛᱟ ᱨᱩᱯ ᱛᱮᱠᱚ ᱧᱮᱞᱚᱜ ᱠᱟᱱᱟ, ᱩᱱᱠᱩ ᱦᱚᱲ ᱜᱮ ᱱᱚᱝᱠᱟ ᱠᱚ ᱤᱱᱠᱟᱣᱩᱱᱴᱟᱨᱮᱫ ᱠᱚᱣᱟ ᱥᱮᱠᱚ ᱫᱟᱵᱟᱣᱮᱫ ᱠᱚᱣᱟ᱾ ᱱᱚᱣᱟ ᱚᱠᱟ ᱞᱮᱠᱟᱢ ᱵᱩᱡᱷᱟᱹᱣᱟ? ᱱᱚᱣᱟ ᱫᱚ ᱟᱹᱰᱤ ᱢᱟᱨᱟᱝ ᱫᱩᱨᱵᱷᱟᱜᱽᱜᱚ ᱵᱤᱥᱚᱭ ᱠᱟᱱᱟ᱾ ᱡᱟᱦᱟᱸᱭ ᱱᱩᱠᱩ ᱱᱚᱝᱠᱟ ᱠᱟᱛᱮ ᱟᱱᱫᱳᱞᱚᱱ ᱫᱟ, ᱟᱱᱫᱳᱞᱚᱱ ᱨᱮᱱᱟᱜ ᱛᱟᱹᱨᱤᱠᱟ ᱦᱚᱸ ᱵᱚᱫᱚᱞ ᱦᱩᱭᱩᱜᱼᱟ᱾ ᱟᱨ ᱱᱮᱛᱟ ᱚᱠᱚᱭ ᱠᱟᱱᱟ ᱠᱚ, ᱚᱱᱟ ᱧᱮᱞ ᱩᱨᱩᱢ ᱠᱚ ᱦᱩᱭᱩᱜᱼᱟ᱾ ᱟᱢ ᱚᱠᱚᱭ ᱴᱷᱤᱠ ᱡᱟᱭᱜᱟ ᱨᱮ ᱥᱮᱴᱮᱨ ᱦᱚᱪᱚ ᱫᱟᱲᱮᱭᱟᱢᱟ, ᱢᱚᱱᱫᱤᱨ ᱨᱮ ᱯᱳᱸᱣᱪᱷᱟᱣ ᱫᱟᱲᱮᱭᱟᱢᱟ, ᱚᱱᱠᱟᱱ ᱱᱮᱛᱟ ᱥᱟᱵ ᱠᱟᱛᱮ ᱜᱮ ᱟᱢ ᱟᱱᱫᱳᱞᱚᱱ ᱞᱟᱹᱠᱛᱤ ᱠᱟᱱᱟ᱾ ᱟᱨ ᱵᱟᱠᱷᱟᱱ ᱦᱟᱱᱟ ᱜᱟᱹᱲᱤ, ᱯᱟᱛᱷᱚᱨ ᱜᱟᱹᱲᱤ, ᱟᱨᱚ ᱪᱮᱫ ᱜᱟᱹᱲᱤ, ᱟᱛᱳ ᱴᱚᱞᱟ ᱨᱮ ᱞᱟᱹᱭᱟ, ᱟᱞᱮᱭᱟᱜ ᱠᱟᱹᱱᱩᱱ ᱫᱚ, ᱪᱮᱫ ᱠᱚ ᱢᱮᱛᱟᱜ ᱠᱟᱱᱟ, ᱱᱚᱸᱰᱮ ᱜᱮ ᱦᱩᱭᱩᱜᱼᱟ, ᱟᱛᱳ ᱨᱮᱜᱮ, ᱟᱞᱮ ᱫᱚ ᱦᱟᱸᱰᱮ ᱞᱮ ᱪᱟᱜ ᱞᱮ ᱪᱟᱞᱟᱜᱼᱟ, ᱱᱚᱝᱠᱟᱱ ᱚᱱᱫᱷᱚ ᱵᱷᱚᱠᱛᱚ ᱞᱤᱰᱟᱨ ᱠᱚ ᱟᱛᱮ, ᱭᱟ ᱟᱞᱮ ᱫᱚ ᱜᱨᱟᱢ ᱥᱚᱵᱷᱟ ᱜᱮᱞᱮ ᱢᱟᱱᱟᱣ ᱵᱟᱛᱟᱣᱟ, ᱞᱳᱠ ᱥᱚᱵᱷᱟ ᱟᱨ ᱵᱤᱫᱷᱟᱱ ᱥᱚᱵᱷᱟ ᱫᱚ ᱵᱟᱝ ᱞᱟᱹᱴᱩᱣᱟ, ᱦᱮᱸ, ᱥᱚᱝᱵᱤᱫᱷᱟᱱ ᱫᱚ ᱵᱟᱝ ᱞᱟᱹᱴᱩᱣᱟ, ᱟᱞᱮᱭᱟᱜ ᱥᱚᱵᱷᱟ ᱞᱟᱹᱴᱩᱣᱟ᱾ ᱚᱱᱠᱟᱱ ᱱᱮᱛᱟᱨ ᱟᱹᱭᱩᱨᱟᱱ ᱞᱤᱰᱟᱨ ᱠᱚ ᱡᱩᱫᱤ ᱠᱚ ᱛᱟᱦᱮᱱᱟ, ᱮᱱᱠᱷᱟᱱ ᱥᱟᱱᱛᱟᱞ ᱯᱟᱨᱜᱟᱱᱟ 5 ᱵᱚᱪᱷᱚᱨ ᱵᱷᱤᱛᱤᱨ ᱨᱮᱜᱮ ᱯᱩᱨᱟᱹ ᱥᱟᱱᱛᱟᱞ ᱠᱚ ᱟᱫ ᱪᱟᱵᱟ ᱟᱨ ᱜᱚᱡ ᱪᱟᱵᱟ ᱠᱚᱣᱟ ᱠᱚ᱾ ᱱᱚᱜᱼᱚ ᱱᱚᱝᱠᱟ ᱜᱮ ᱢᱤᱢᱤᱫ ᱜᱚᱴᱮᱡ ᱜᱮ᱾ ᱟᱨ ᱡᱟᱦᱟᱸ ᱛᱤᱱᱟᱹᱜ ᱡᱟᱭᱜᱟ ᱡᱩᱢᱤ ᱢᱮᱱᱟᱜᱼᱟ, ᱡᱟᱦᱟᱸ ᱠᱚᱨᱮ ᱜᱮ ᱢᱟᱭᱤᱱᱥ ᱢᱮᱱᱟᱜᱼᱟ, ᱢᱚᱱ ᱢᱟᱨᱡᱤ ᱥᱟᱱᱟᱢᱟᱜ ᱠᱚ ᱞᱟ ᱚᱪᱚᱜᱟ, ᱟᱹᱛᱩ ᱫᱤᱥᱚᱢ ᱠᱚ ᱩᱡᱟᱹᱲᱟ, ᱚᱴᱳᱢᱮᱴᱤᱠ ᱥᱟᱱᱛᱟᱞ ᱯᱟᱨᱜᱟᱱᱟ ᱨᱮ ᱥᱟᱱᱛᱟᱞ ᱠᱚ ᱫᱟᱹᱲ ᱪᱟᱵᱟᱭᱟ᱾ ᱱᱚᱣᱟ ᱫᱚ ᱫᱤᱠᱩ ᱥᱟᱱᱛᱟᱞ, ᱛᱩᱲᱩᱠ ᱥᱟᱱᱛᱟᱞ ᱯᱟᱨᱜᱟᱱᱟ, ᱛᱩᱲᱩᱠ ᱡᱷᱟᱲᱠᱷᱚᱸᱰ, ᱢᱩᱥᱞᱟᱹ ᱡᱷᱟᱲᱠᱷᱚᱸᱰ, ᱫᱤᱠᱩ ᱡᱷᱟᱲᱠᱷᱚᱸᱰ ᱵᱮᱱᱟᱣ ᱩᱛᱟᱹᱨ ᱟᱠᱟᱱᱟ ᱟᱨ ᱵᱮᱱᱟᱜᱼᱟ᱾ ᱴᱷᱤᱠ ᱜᱮᱭᱟ, ᱢᱟ ᱟᱹᱰᱤ ᱟᱹᱰᱤ ᱥᱟᱨᱦᱟᱣ ᱟᱨ ᱡᱚᱦᱟᱨ᱾ ᱴᱷᱤᱠ ᱜᱮᱭᱟ, ᱢᱟ ᱥᱟᱱᱟᱢ ᱠᱚ ᱡᱚᱦᱟᱨ᱾